ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱦᱩᱲᱟᱹ ᱛᱷᱟᱱᱟ ᱨᱮᱱᱟᱜ ᱠᱚᱞᱟᱵᱚᱱᱤ ᱜᱨᱟᱢ ᱯᱚᱧᱪᱟᱭᱮᱛ ᱨᱮᱱᱟᱜ ᱞᱮᱫᱟᱵᱚᱱᱟ ᱟᱛᱳ ᱨᱮ᱾ ᱢᱮᱱᱠᱷᱟᱱ ᱪᱮᱫᱟᱜ ᱟᱨ ᱪᱮᱫ ᱠᱟᱨᱚᱱ ᱛᱮ ᱧᱮᱞᱮᱫᱼᱟ ᱵᱚᱱ ᱛᱮᱦᱮᱧ ᱜᱟᱯᱟ ᱨᱮᱱᱟᱜ ᱡᱟᱦᱟᱸ ᱟᱹᱰᱤ ᱢᱟᱨᱟᱝ ᱢᱤᱫ ᱨᱟᱹᱜᱟᱹᱣ ᱨᱟᱹᱜᱟᱹᱣ ᱥᱮᱸᱜᱮᱞ ᱡᱩᱞᱩᱜ ᱠᱟᱱᱟ, ᱢᱮᱱᱫᱚ ᱟᱜᱟᱢᱤ ᱵᱤᱫᱷᱟᱱ ᱥᱚᱵᱷᱟ ᱨᱮᱱᱟᱜ ᱵᱷᱳᱴ᱾ ᱢᱮᱱᱠᱷᱟᱱ ᱚᱱᱟ ᱤᱫᱤ ᱠᱟᱛᱮ ᱛᱮᱦᱮᱧ ᱡᱟᱦᱟᱸ ᱠᱚᱞᱟᱵᱚᱱᱤ ᱟᱛᱳ ᱨᱮ ᱥᱟᱶᱛᱟ ᱮᱵᱷᱮᱱ ᱥᱮᱴᱮᱨ ᱢᱮᱱᱟᱭᱟ ᱟᱨ ᱯᱩᱨᱟᱹ ᱟᱛᱳ ᱨᱮᱱ 16 ᱟᱱᱟ ᱦᱚᱲ ᱥᱟᱶᱛᱮ ᱟᱛᱳ ᱢᱚᱬᱮ ᱦᱚᱲ ᱡᱟᱦᱟᱸᱭ ᱢᱮᱱᱟᱜ ᱠᱚᱣᱟ, ᱢᱟᱹᱡᱷᱤ ᱵᱟᱵᱟ ᱥᱟᱶᱛᱮ ᱟᱨᱮᱱ ᱛᱟᱞᱟ ᱯᱟᱹᱠᱟᱹᱲ ᱫᱟᱯᱟᱞ ᱥᱟᱱᱟᱢ ᱠᱚᱜᱮ ᱱᱚᱰᱮ ᱛᱮᱦᱮᱧ ᱠᱩᱞᱦᱤ ᱨᱮᱠᱚ ᱡᱟᱣᱨᱟ ᱟᱠᱟᱱᱟ᱾ ᱢᱮᱱᱠᱷᱟᱱ ᱪᱮᱫ ᱠᱟᱨᱚᱱ ᱛᱮ ᱟᱨ ᱪᱮᱫᱟᱜ ᱛᱮᱦᱮᱧ ᱥᱮᱛᱟᱜ ᱠᱷᱚᱱᱟᱜ ᱱᱚᱰᱮ ᱟᱠᱚᱣᱟᱜ ᱱᱚᱣᱟ ᱠᱟᱹᱢᱤ ᱦᱚᱨᱟ ᱛᱚᱸᱜᱮ ᱨᱮᱠᱚ ᱫᱚᱦᱚ ᱟᱠᱟᱫᱼᱟ? ᱢᱮᱱᱠᱷᱟᱱ ᱟᱸᱡᱚᱢ ᱥᱟᱸᱜᱮᱭᱟᱵᱚᱱ ᱪᱮᱫ ᱫᱩᱠ, ᱪᱮᱫ ᱟᱱᱟᱴ, ᱪᱮᱫ ᱮᱴᱠᱮᱴᱚᱬᱮ᱾ ᱛᱚ ᱢᱟᱹᱡᱷᱤ ᱵᱟᱵᱟ ᱢᱟ ᱡᱚᱦᱟᱨ, ᱟᱨ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ ᱠᱷᱟᱴᱚ ᱢᱟᱪᱷᱟᱛᱮ᱾ ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱷᱟᱸᱫᱩᱞᱟᱞ ᱢᱩᱨᱢᱩ, ᱱᱚᱣᱟ ᱟᱛᱳ ᱨᱮᱱ ᱢᱟᱹᱡᱷᱤ ᱵᱟᱵᱟ᱾ ᱟᱭᱢᱟ ᱥᱟᱨᱦᱟᱣ ᱜᱚᱢᱠᱮ, ᱟᱵᱮᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱥᱩᱵᱚᱞ ᱢᱩᱨᱢᱩ, ᱱᱚᱣᱟ ᱟᱛᱳ ᱨᱮᱱ ᱡᱚᱜᱽ ᱢᱟᱹᱡᱷᱤ ᱦᱚᱲ᱾ ᱜᱚᱢᱠᱮ, ᱟᱵᱮᱱᱟᱜ ᱩᱯᱨᱩᱢ? ᱟᱹᱞᱤᱧ ᱫᱚ ᱦᱩᱭᱩᱜ ᱠᱟᱱᱟᱞᱤᱧ ᱯᱤᱱᱴᱩ ᱢᱟᱱᱰᱤ, ᱱᱚᱣᱟ ᱟᱛᱳ ᱢᱟᱹᱡᱷᱤ ᱵᱟᱵᱟ ᱨᱮᱱ ᱛᱟᱨᱟ ᱯᱷᱟᱹᱠᱲᱟᱹᱜ ᱨᱮᱱ ᱢᱤᱫ ᱚᱝᱥᱚ᱾ ᱛᱚ ᱡᱟᱭᱦᱳᱠ, ᱟᱭᱢᱟ ᱥᱟᱨᱦᱟᱣ ᱛᱮᱦᱮᱧ ᱱᱚᱣᱟ ᱞᱮᱫᱟᱵᱚᱱᱟ ᱟᱛᱳ ᱨᱮᱱ ᱢᱟᱹᱡᱷᱤ ᱵᱟᱵᱟ ᱥᱟᱶᱛᱮ ᱟᱨᱮᱱ ᱡᱟᱦᱟᱸ ᱛᱤᱱᱟᱹᱜ ᱛᱟᱨᱟ ᱯᱷᱟᱹᱠᱲᱟᱹᱜ ᱫᱟᱯᱟᱞ ᱨᱮ ᱥᱟᱱᱟᱢ ᱠᱚᱜᱮ ᱟᱭᱢᱟ ᱥᱟᱨᱦᱟᱣ ᱥᱟᱶᱛᱟ ᱮᱵᱷᱮᱱᱮ ᱪᱟᱞ ᱟᱠᱚ ᱠᱟᱱᱟ᱾ ᱛᱚ ᱜᱚᱢᱠᱮ, ᱪᱮᱫ ᱮᱢᱚᱱ ᱫᱩᱠ ᱯᱟᱲᱟᱣ ᱮᱱ ᱢᱮᱱᱛᱮ ᱛᱮᱦᱮᱧ ᱟᱵᱮᱱ ᱨᱮᱱ ᱛᱟᱨᱟ ᱯᱷᱟᱹᱠᱲᱟᱹᱜ ᱫᱟᱯᱟᱞ ᱨᱮᱱ ᱥᱟᱱᱟᱢ ᱠᱚ ᱟᱛᱮᱫ ᱯᱩᱨᱟᱹ ᱠᱩᱞᱦᱤ ᱱᱤᱛᱚᱜ ᱟᱯᱮ ᱢᱮᱱᱟᱜ ᱯᱮᱭᱟ? ᱩᱱᱟᱹᱜ ᱜᱟᱱ ᱥᱟᱸᱜᱮ ᱦᱚᱲ, ᱥᱟᱱᱟᱢ ᱦᱚᱲ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱛᱤᱨᱞᱟᱹ ᱠᱚ ᱠᱷᱚᱱ ᱮᱦᱚᱵ ᱠᱟᱛᱮ, ᱦᱩᱰᱤᱧ ᱠᱷᱚᱱ ᱮᱦᱚᱵ ᱠᱟᱛᱮ ᱦᱟᱲᱟᱢ ᱫᱩᱲᱩᱢ ᱦᱟᱹᱵᱤᱡ ᱥᱟᱱᱟᱢ ᱦᱚᱲ ᱛᱮᱦᱮᱧ ᱠᱩᱞᱦᱤ ᱨᱮᱯᱮ ᱟᱬᱜᱚ ᱟᱠᱟᱱᱟ᱾ ᱪᱮᱫ ᱠᱟᱨᱚᱱ ᱛᱮ, ᱪᱮᱫ ᱫᱩᱠ ᱛᱟᱯᱮ? ᱟᱞᱮᱭᱟᱜ ᱠᱟᱨᱚᱱ ᱫᱚ ᱱᱤᱭᱟᱹ ᱜᱮ, ᱵᱟᱯ ᱫᱷᱚᱱ ᱠᱚ, ᱡᱮ ᱟᱞᱮ ᱫᱚ ᱡᱟᱭᱡᱩᱜᱽ ᱞᱮᱠᱟ ᱱᱚᱜᱼᱚᱭ ᱡᱮ ᱞᱮ ᱧᱮᱞ ᱮᱫᱟᱞᱮ ᱡᱮ ᱱᱚᱝᱠᱟ ᱜᱮ ᱨᱳᱰ ᱦᱮᱱᱟᱜ ᱛᱟᱞᱮᱭᱟ, ᱨᱳᱰ ᱱᱤᱛ ᱯᱚᱨᱡᱚᱱᱛᱚ ᱠᱳᱱᱳ ᱵᱟᱝ ᱦᱩᱭ ᱟᱠᱟᱱᱟ᱾ ᱥᱟᱱᱟᱢ ᱮᱴᱟᱜ ᱠᱚᱨᱮ ᱫᱚ ᱦᱩᱭᱩᱜ ᱠᱟᱱᱟ, ᱟᱞᱮ ᱴᱷᱮᱡ ᱫᱚ ᱵᱟᱝ ᱦᱩᱭᱩᱜ ᱠᱟᱱᱟ᱾ ᱚᱱᱟ ᱫᱩᱠ ᱛᱮ ᱛᱤᱦᱤᱧ ᱫᱚ ᱟᱞᱮ ᱫᱚ ᱥᱟᱱᱟᱢ ᱛᱟᱨᱟ ᱯᱷᱟᱹᱠᱲᱟᱹᱜ ᱠᱚ ᱥᱟᱶᱛᱮ ᱱᱚᱜᱼᱚ ᱱᱚᱝᱠᱟ ᱞᱮ ᱡᱚᱢ ᱡᱚᱢᱟᱴ ᱟᱛᱮᱫ ᱱᱚᱜᱼᱚ ᱱᱚᱣᱟ ᱯᱨᱚᱛᱤᱵᱟᱫ ᱵᱷᱳᱴ ᱵᱚᱭᱠᱚᱴ ᱨᱮᱭᱟᱜ ᱟᱞᱮ ᱫᱚᱞᱮ ᱟᱱᱫᱳᱞᱚᱱ ᱫᱚᱞᱮ ᱟᱬᱜᱚ ᱟᱠᱟᱱᱟ, ᱵᱟᱯ ᱫᱷᱚᱱ ᱠᱚ᱾ ᱛᱚ ᱡᱟᱦᱟᱸ ᱨᱳᱰ ᱠᱟᱱ ᱛᱟᱯᱮᱭᱟ, ᱱᱚᱣᱟ ᱠᱩᱞᱦᱤ ᱨᱮᱱᱟᱜ ᱡᱟᱦᱟᱸ ᱨᱳᱰ ᱠᱟᱱᱟ ᱥᱮ ᱡᱟᱦᱟᱸᱛᱮ ᱟᱯᱮ ᱥᱮᱱᱚᱜ ᱞᱟᱹᱜᱤᱫ ᱡᱟᱦᱟᱸ ᱨᱳᱰ ᱠᱟᱱ ᱛᱟᱯᱮᱭᱟ, ᱢᱮᱱᱫᱚ ᱥᱩᱠ ᱨᱮ ᱫᱩᱠ ᱨᱮ ᱡᱟᱦᱟᱸ ᱨᱳᱰ ᱮᱢ ᱵᱮᱵᱚᱦᱟᱨᱟ, ᱚᱱᱟ ᱯᱩᱨᱟᱹᱴᱟ ᱜᱮ ᱟᱯᱮᱭᱟᱜ ᱵᱟᱹᱲᱤᱡ ᱜᱮ ᱛᱟᱯᱮᱭᱟ? ᱵᱟᱹᱲᱤᱡ ᱜᱮ ᱛᱟᱞᱮᱭᱟ, ᱵᱟᱹᱲᱤᱡ ᱜᱮ ᱛᱟᱞᱮᱭᱟ ᱵᱟᱯ ᱫᱷᱚᱱ, ᱮᱠᱫᱚᱢ ᱜᱚᱴᱟᱴᱟ ᱜᱮ ᱵᱟᱹᱲᱤᱡ ᱛᱟᱞᱮᱭᱟ᱾ ᱱᱚᱣᱟ ᱡᱟᱦᱟᱸ ᱨᱳᱰ ᱠᱟᱱᱟ, ᱱᱚᱣᱟ ᱞᱮᱠᱟ ᱛᱮᱫᱚ ᱪᱮᱫ ᱜᱟᱹᱰᱤ ᱦᱚᱸ ᱵᱟᱝ ᱪᱟᱞᱟᱜᱼᱟ᱾ ᱛᱤᱱᱟᱹᱜ ᱩᱥᱩᱞ, ᱛᱤᱱᱟᱹᱜ ᱠᱷᱟᱸᱡᱚ, ᱱᱚᱝᱠᱟᱛᱮ ᱡᱟᱦᱟᱸ ᱫᱚ ᱰᱩᱝᱨᱤ ᱮᱨᱤᱭᱟ ᱠᱟᱱᱟ, ᱢᱮᱱᱫᱚ ᱱᱚᱣᱟ ᱡᱟᱦᱟᱸ ᱵᱩᱨᱩ ᱠᱟᱱᱟ, ᱯᱮᱭᱟ ᱯᱮᱭᱟ ᱵᱩᱨᱩ ᱛᱟᱞᱟᱨᱮ ᱱᱚᱣᱟ ᱞᱮᱫᱟᱵᱚᱱᱟ ᱟᱹᱛᱩ ᱢᱮᱱᱟᱜᱼᱟ᱾ ᱰᱩᱝᱨᱤ ᱨᱮᱱᱟᱜ ᱡᱟᱦᱟᱸ ᱥᱚᱲᱚ ᱫᱟᱜ ᱱᱚᱝᱠᱟᱛᱮ ᱟᱹᱛᱩ ᱦᱤᱡᱩᱜᱼᱟ, ᱡᱟᱦᱟᱸ ᱱᱚᱝᱠᱟᱛᱮ ᱡᱩᱫᱤ ᱟᱢ ᱮᱢᱵᱩᱞᱮᱱᱥ ᱜᱮ ᱪᱟᱞᱟᱜᱼᱟ ᱥᱮ ᱡᱟᱦᱟᱸ ᱜᱮ ᱪᱟᱞᱟᱜᱼᱟ, ᱮᱢᱵᱩᱞᱮᱱᱥ ᱨᱮᱱᱟᱜ ᱪᱟᱠᱷᱟ ᱥᱚᱢᱟᱱ ᱜᱮ ᱜᱟᱰᱟᱣ ᱟᱠᱟᱱᱟ ᱱᱚᱣᱟ ᱨᱳᱰ᱾ ᱢᱮᱱᱠᱷᱟᱱ ᱮᱢᱵᱩᱞᱮᱱᱥ ᱵᱚᱞᱚᱜᱼᱟ ᱪᱮᱫᱟᱜ? ᱟᱞᱮ ᱫᱚ ᱟᱹᱰᱤ ᱢᱟᱨᱟᱝ ᱫᱩᱠ ᱨᱮᱭᱟᱜ ᱠᱟᱛᱷᱟ᱾ ᱚᱱᱮ ᱡᱮᱢᱚᱱ ᱰᱮᱞᱤᱵᱷᱟᱨᱤ ᱠᱚ ᱤᱫᱤ ᱟᱹᱜᱩ, ᱡᱮᱱᱚ ᱫᱩᱠ ᱵᱤᱯᱚᱫ ᱞᱮ ᱯᱟᱲᱟᱣ ᱞᱮᱱ, ᱦᱚᱥᱯᱤᱴᱟᱞ ᱪᱟᱞᱟᱜ, ᱥᱮ ᱵᱮᱝᱠ ᱪᱟᱞᱟᱜ, ᱥᱟᱥᱛᱷᱚ ᱠᱮᱱᱫᱨᱚ ᱪᱟᱞᱟᱜ, ᱟᱹᱰᱤ ᱜᱮ ᱚᱥᱩᱵᱤᱫᱷᱟ ᱛᱟᱞᱮᱭᱟ᱾ ᱟᱫᱚᱢ ᱟᱫᱚᱢ ᱠᱚᱨᱮ ᱮᱢᱚᱱ ᱰᱚᱵᱷᱟᱜ ᱠᱚ ᱢᱮᱱᱟᱜᱼᱟ, ᱡᱟᱦᱟᱸ ᱨᱮᱫᱚ ᱟᱥᱟᱲ ᱥᱟᱱ ᱵᱚᱸᱜᱟ ᱜᱮᱰᱮ ᱦᱚᱸ ᱯᱟᱭᱨᱟ ᱜᱟᱱᱚᱜ ᱛᱟᱠᱚᱣᱟ᱾ ᱟᱵᱮᱱᱟᱜ ᱱᱚᱣᱟ ᱟᱹᱛᱩ 16 ᱟᱱᱟ ᱨᱮ ᱛᱤᱱᱟᱹᱜ ᱜᱟᱱ ᱢᱚᱴᱟᱢᱩᱴᱤ ᱚᱲᱟᱜ ᱢᱮᱱᱟᱜ ᱯᱮᱭᱟ ᱱᱚᱰᱮ? ᱟᱞᱮ ᱚᱲᱟᱜ ᱱᱚᱰᱮ ᱢᱮᱱᱟᱜ ᱞᱮᱭᱟ 83 ᱜᱷᱚᱨ᱾ 83 ᱜᱷᱚᱨ᱾ ᱟᱸᱡᱚᱢ ᱥᱟᱸᱜᱮᱭᱮᱜᱼᱟ ᱵᱚᱱ, ᱯᱩᱨᱟᱹ ᱮᱠᱫᱚᱢ ᱠᱮᱴᱮᱡ ᱢᱮᱴᱮᱡ ᱨᱟᱥᱮ ᱠᱩᱞᱦᱤ ᱠᱟᱱᱟ᱾ ᱟᱨ ᱱᱚᱣᱟ 83 ᱚᱲᱟᱜ ᱨᱮᱱ ᱯᱚᱨᱤᱵᱟᱨ ᱨᱮᱱ ᱦᱚᱲ ᱠᱚ ᱫᱩᱠ ᱟᱱᱟᱴ ᱨᱮ ᱡᱟᱦᱟᱸ ᱢᱟᱨᱟᱝ ᱯᱚᱨᱤᱥᱮᱵᱟ ᱫᱚᱨᱠᱟᱨ ᱟᱵᱚᱣᱟᱜ, ᱡᱟᱦᱟᱸ ᱫᱚ ᱨᱳᱰ ᱠᱟᱱᱟ, ᱡᱟᱦᱟᱸᱛᱮ ᱥᱩᱠ ᱟᱨ ᱫᱩᱠ ᱨᱮᱢ ᱥᱮᱱᱚᱜᱼᱟ, ᱦᱟᱥᱯᱟᱛᱟᱞᱮᱢ ᱥᱮᱱᱚᱜᱼᱟ, ᱵᱟᱡᱟᱨ ᱥᱟᱦᱟᱨᱮᱢ ᱥᱮᱱᱚᱜᱼᱟ, ᱡᱮ ᱠᱳᱱᱳ ᱡᱟᱭᱜᱟ ᱨᱮᱢ ᱥᱮᱱᱚᱜᱼᱟ, ᱢᱮᱱᱠᱷᱟᱱ ᱧᱩᱛ ᱧᱤᱫᱟᱹ ᱠᱟᱲᱟᱝ ᱠᱩᱪᱟᱹᱝ᱾ ᱟᱨ ᱛᱮᱦᱮᱧ ᱢᱟ ᱦᱟᱸᱜ ᱫᱷᱚᱨᱚᱱ ᱫᱤᱱ ᱥᱮᱴᱮᱨᱚᱜ ᱠᱟᱱᱟ, ᱱᱚᱣᱟ ᱫᱚ ᱦᱟᱸᱜ ᱯᱷᱟᱹᱜᱩᱱ ᱵᱚᱸᱜᱟ ᱠᱟᱱᱟ, ᱢᱮᱱᱠᱷᱟᱱ ᱟᱥᱟᱲ ᱥᱟᱱ ᱵᱚᱸᱜᱟ ᱚᱠᱟ ᱞᱮᱠᱟ ᱫᱩᱠ ᱨᱮ ᱟᱱᱟᱴ ᱨᱮ ᱛᱟᱦᱮᱱ ᱦᱩᱭᱩᱜ ᱛᱟᱠᱚᱣᱟ, ᱚᱱᱟ ᱫᱚ ᱦᱟᱸᱜ ᱱᱩᱠᱩ ᱠᱚ ᱵᱩᱡᱽ ᱫᱟᱲᱮᱭᱟᱜ ᱠᱟᱱᱟ᱾ ᱟᱪᱪᱷᱟ, ᱱᱚᱣᱟ ᱡᱟᱦᱟᱸ ᱟᱛᱳ ᱠᱟᱱ ᱛᱟᱯᱮᱭᱟ ᱞᱮᱫᱟᱵᱚᱱᱟ, ᱱᱚᱣᱟ ᱫᱚ ᱦᱟᱸᱜ ᱠᱤ ᱚᱱᱟ ᱰᱩᱝᱨᱤ ᱛᱟᱞᱟ ᱨᱮᱱᱟᱜ ᱟᱛᱳ ᱠᱟᱱ ᱛᱟᱯᱮᱭᱟ ᱥᱮ ᱪᱮᱫ? ᱦᱮᱸ, ᱢᱮᱱᱫᱚ ᱟᱞᱮ ᱟᱹᱛᱩ ᱨᱮᱱᱟᱜ ᱢᱮᱱ ᱪᱤᱛᱨᱚ ᱮᱢᱚᱱ ᱢᱮᱱᱟᱜᱼᱟ, ᱟᱹᱛᱩ ᱫᱚ ᱰᱩᱝᱨᱤ ᱛᱟᱞᱟ ᱨᱮᱜᱮ ᱢᱮᱱ ᱜᱟᱱᱚᱜᱼᱟ ᱜᱚᱢᱠᱮ᱾ ᱟᱹᱛᱩ ᱨᱮᱱᱟᱜ ᱯᱚᱥᱪᱤᱢ ᱥᱮᱫ ᱯᱟᱲᱟᱜ ᱠᱟᱱ ᱛᱟᱞᱮᱭᱟ ᱟᱞᱮᱭᱟᱜ ᱜᱮ ᱢᱟᱨᱟᱝ ᱵᱩᱨᱩ, ᱢᱮᱱᱫᱚ ᱢᱟᱨᱟᱝ ᱰᱩᱝᱨᱤ᱾ ᱟᱹᱛᱩ ᱨᱮᱱᱟᱜ ᱯᱩᱵ ᱥᱮᱫ ᱯᱟᱲᱟᱜ ᱠᱟᱱᱟ ᱡᱚᱲᱟ ᱰᱩᱝᱨᱤ, ᱢᱮᱱᱫᱚ ᱵᱟᱨᱭᱟ ᱵᱩᱨᱩ ᱥᱮ ᱰᱩᱝᱨᱤ ᱡᱚᱲᱟᱣ ᱟᱠᱟᱱᱟ᱾ ᱟᱨ ᱟᱹᱛᱩ ᱨᱮᱱᱟᱜ ᱫᱚᱠᱠᱷᱤᱱ ᱥᱮᱫ ᱨᱮ ᱢᱮᱱᱟᱜᱼᱟ, ᱟᱞᱮ ᱫᱚ ᱪᱮᱯᱴᱟ ᱞᱮ ᱢᱮᱛᱟᱜ ᱠᱟᱱᱟ, ᱚᱱᱟ ᱥᱟᱶᱛᱮ ᱨᱮ ᱢᱮᱱᱟᱜ ᱠᱤᱱᱟ ᱦᱟᱲᱟᱢ ᱵᱩᱲᱦᱤ, ᱚᱸᱰᱮ ᱦᱚᱸ ᱢᱤᱫᱴᱟᱝ ᱠᱟᱹᱴᱤᱡ ᱢᱟᱹᱴᱤᱡ ᱵᱩᱨᱩ ᱢᱮᱱᱟᱜᱼᱟ᱾ ᱟᱨ ᱟᱹᱛᱩ ᱨᱮᱱᱟᱜ ᱫᱚᱠᱠᱷᱤᱱ ᱥᱮᱫ ᱨᱮ ᱢᱤᱫᱴᱟᱝ ᱫᱚ ᱟᱨᱟᱜ ᱰᱩᱝᱨᱤ ᱥᱮ ᱞᱟᱞᱴᱤ ᱰᱩᱝᱨᱤ ᱞᱮ ᱢᱮᱛᱟᱜᱼᱟ, ᱱᱚᱜᱼᱚ ᱱᱚᱝᱠᱟ᱾ ᱟᱫᱚ ᱡᱟᱦᱟᱸ ᱥᱟᱶᱛᱟ ᱮᱵᱷᱮᱱ ᱦᱤᱡᱩᱜ ᱦᱤᱡᱩᱜ ᱛᱮ ᱱᱚᱝᱠᱟ ᱰᱮᱢ ᱠᱚᱦᱚᱸᱭ ᱧᱮᱞ ᱠᱮᱜᱼᱟ ᱥᱮ ᱤᱭᱟᱹ ᱠᱚᱦᱚᱸ, ᱨᱤᱥᱳᱨᱴ ᱠᱚᱦᱚᱸᱭ ᱧᱮᱞ ᱠᱮᱜᱼᱟ, ᱛᱟᱦᱞᱮ ᱱᱚᱣᱟ ᱠᱚᱨᱮ ᱢᱟ ᱥᱟᱺᱜᱤᱧ ᱫᱤᱥᱚᱢ ᱠᱷᱚᱱ ᱦᱚᱲ ᱠᱚᱦᱚᱸ ᱠᱚ ᱦᱤᱡᱩᱜ ᱜᱮᱭᱟ ᱧᱮᱞ ᱞᱟᱹᱜᱤᱫ ᱦᱚᱸ, ᱟᱨ ᱴᱩᱨᱤᱥᱴ ᱮᱞᱟᱠᱟ ᱞᱮᱠᱟ ᱦᱚᱸ ᱚᱱᱛᱮ ᱢᱟ ᱵᱩᱡᱷᱟᱹᱜ ᱠᱟᱱᱟ, ᱱᱚᱛᱮ ᱠᱚ ᱦᱤᱡᱩᱜᱼᱟ ᱥᱮ ᱵᱟᱝ? ᱦᱮᱸ ᱜᱚᱢᱠᱮ, ᱩᱱᱠᱩ ᱫᱚ ᱟᱥᱚᱞᱮ ᱪᱤᱠᱟᱹᱲ ᱡᱟᱭᱜᱟ ᱨᱮ ᱛᱟᱦᱮᱸ ᱦᱚᱲ ᱥᱮ ᱮᱥᱤ ᱚᱲᱟᱜ, ᱩᱱᱠᱩ ᱱᱚᱱᱛᱮ ᱨᱮᱠᱚ ᱦᱮᱡ ᱞᱮᱱᱠᱷᱟᱱ ᱢᱟ ᱟᱹᱰᱤ ᱢᱚᱡᱟ ᱠᱚ ᱵᱩᱡᱟ ᱜᱚᱢᱠᱮ, ᱵᱤᱨᱟᱴ ᱮᱥᱮᱞ ᱮᱥᱮᱞ ᱦᱚᱲ ᱠᱚ ᱦᱤᱡᱩᱜᱼᱟ, ᱦᱤᱞᱟᱹᱣ ᱫᱩᱞᱟᱹᱣ ᱠᱟᱛᱮ ᱨᱮᱸᱜᱮᱡ ᱨᱟᱵᱟᱝ ᱠᱟᱛᱷᱟ ᱫᱚᱠᱚ ᱠᱩᱞᱤ ᱞᱮᱭᱟ, ᱢᱮᱱᱠᱷᱟᱱ ᱟᱞᱮᱭᱟᱜ ᱵᱷᱟᱹᱞᱤ ᱵᱟᱹᱲᱤᱡ ᱠᱤᱪᱷᱩ ᱠᱟᱹᱢᱤ ᱫᱚ ᱜᱚᱢᱠᱮ ᱵᱟᱠᱚ ᱡᱩᱞᱩᱝᱟ᱾ ᱮᱢᱚᱱ ᱪᱮᱫ ᱚᱱᱟ ᱚᱲᱟᱜ ᱠᱚ ᱟᱵᱚ ᱫᱚᱵᱚᱱ ᱵᱟᱲᱟᱭᱟ ᱢᱟᱨᱟᱝ ᱫᱟᱹᱭ ᱢᱮᱱᱫᱚ ᱥᱚᱨᱦᱟᱭ ᱵᱚᱸᱜᱟ ᱟᱹᱰᱤ ᱡᱩᱛ ᱜᱚᱜᱚ ᱛᱟᱠᱚ ᱠᱚ ᱪᱤᱠᱟᱹᱲ ᱥᱟᱯᱷᱟ ᱠᱟᱛᱟ ᱵᱚᱱᱟ ᱥᱮ, ᱚᱱᱠᱟ ᱛᱤ ᱛᱮ ᱡᱚᱴᱮᱫ ᱡᱚᱴᱮᱫ ᱛᱮᱠᱚ ᱦᱟᱹᱛᱲᱟᱹᱣ ᱦᱟᱹᱛᱲᱟᱹᱣ ᱛᱮᱠᱚ ᱧᱮᱞᱟ ᱜᱚᱢᱠᱮ, এগুলো কি করে করেছেন, কোন মিস্ত্রি দিয়ে করেছেন, কোন শিল্পী দিয়ে করেছেন, ᱚᱱᱟ ᱠᱚᱫᱚ ᱟᱹᱰᱤ ᱡᱩᱛ ᱢᱟᱱᱮ ᱮᱠᱫᱚᱢ ᱵᱟᱠᱚ ᱢᱮᱱᱟ ᱵᱟᱝᱞᱟ ᱠᱟᱛᱷᱟ ᱛᱮ ᱢᱤᱥᱴᱤ ᱢᱤᱥᱴᱤ ᱨᱚᱲ ᱛᱟᱠᱚ, ᱨᱚᱯᱚᱲ ᱛᱟᱠᱚ, ᱢᱮᱱᱠᱷᱟᱱ ᱵᱷᱟᱹᱞᱤ ᱠᱟᱹᱢᱤ ᱫᱚ ᱵᱟᱝ᱾ ᱮᱢᱚᱱ ᱪᱮᱫ ᱱᱤᱛᱚᱜ ᱦᱚᱸ ᱨᱟᱱᱤᱝ ᱠᱮᱢᱯ ᱢᱮᱱᱟᱜ ᱛᱟᱠᱚᱣᱟ ᱟᱞᱮ ᱚᱱᱟ ᱱᱚᱣᱟ ᱵᱩᱨᱩ ᱨᱮᱱᱟᱜ ᱜᱮ ᱯᱚᱥᱪᱤᱢ ᱯᱟᱥᱴᱟ ᱨᱮ 7 ᱫᱤᱱ ᱨᱮᱱᱟᱜ ᱠᱮᱢᱯ ᱢᱮᱱᱟᱜ ᱛᱟᱠᱚᱣᱟ᱾ ᱵᱚᱢᱵᱮ ᱵᱮᱱ ᱢᱮᱱ, ᱠᱳᱞᱠᱟᱛᱟ ᱵᱮᱱ ᱢᱮᱱ, ᱮᱵᱟᱨᱮ ᱴᱟᱴᱟ ᱵᱮᱱ ᱢᱮᱱ, ᱨᱟᱸᱪᱤ ᱵᱮᱱ ᱢᱮᱱ, ᱦᱩᱜᱽᱞᱤ ᱵᱮᱱ ᱢᱮᱱ, ᱵᱤᱵᱷᱤᱱᱱᱚ ᱡᱮᱞᱟ ᱠᱷᱚᱱ ᱟᱠᱚ ᱚᱱᱟ ᱰᱩᱝᱨᱤ ᱫᱮᱡᱚᱜ ᱨᱮᱱᱟᱜ ᱚᱱᱟ ᱥᱟᱨᱴᱤᱯᱷᱤᱠᱮᱴ ᱵᱮᱱᱟᱣ ᱞᱟᱹᱜᱤᱫ ᱫᱚᱢᱮ ᱠᱚ ᱦᱤᱡᱩᱜᱼᱟ, ᱫᱚᱢᱮ ᱠᱷᱟᱡ ᱫᱚᱢᱮ ᱜᱮ᱾ ᱱᱚᱜᱼᱚᱭ ᱛᱚ ᱜᱚᱢᱠᱮ, ᱰᱟᱦᱟᱨ ᱵᱮᱱ ᱧᱮᱞ ᱮᱫᱟ, ᱱᱚᱣᱟ ᱫᱚ ᱢᱮᱱ ᱜᱟᱱᱚᱜᱼᱟ ᱠᱷᱮᱛ ᱟᱲᱮ, ᱟᱨ ᱱᱚᱣᱟ ᱫᱚ ᱢᱮᱱ ᱜᱟᱱᱚᱜᱼᱟ ᱢᱤᱫᱴᱟᱝ ᱵᱟᱹᱭᱦᱟᱹᱲ ᱠᱷᱮᱛ᱾ ᱵᱟᱹᱭᱦᱟᱹᱲ ᱠᱷᱮᱛ, ᱦᱳᱭ᱾ ᱱᱚᱜᱼᱚᱭ ᱛᱚ ᱵᱟᱥᱛᱚᱵ ᱨᱮᱵᱮᱱ ᱧᱮᱞ ᱮᱫᱟ᱾ ᱟᱞᱮ ᱫᱚ ᱜᱚᱢᱠᱮ ᱱᱚᱰᱮ ᱫᱚ ᱠᱳᱱᱳ ᱵᱮᱱᱟᱣ ᱥᱮ ᱱᱟᱴᱚᱠ ᱵᱟᱡᱤ ᱵᱟᱹᱱᱩᱜ ᱛᱟᱞᱮᱭᱟ᱾ ᱴᱷᱤᱠ᱾ ᱚᱱᱟᱛᱮ ᱢᱤᱫᱴᱟᱝ ᱜᱮ ᱟᱞᱮᱭᱟᱜ ᱥᱞᱳᱜᱟᱱ, ᱟᱜᱮ ᱨᱳᱰ ᱛᱚ ᱯᱚᱨᱮ ᱵᱷᱳᱴ᱾ ᱟᱨ ᱨᱳᱰ ᱵᱟᱹᱱᱩᱜ ᱠᱷᱟᱡ ᱵᱷᱳᱴ ᱦᱚᱸ ᱵᱟᱹᱱᱩᱜᱼᱟ᱾ ᱱᱚᱣᱟ ᱫᱚ ᱞᱮᱫᱟᱵᱚᱱᱟ ᱟᱹᱛᱩ ᱦᱚᱲ ᱠᱚ ᱢᱮᱱᱫᱟ, ᱞᱮᱫᱟᱵᱚᱱᱟ ᱜᱨᱟᱢᱵᱟᱥᱤ ᱠᱚ ᱢᱮᱱᱫᱟ᱾ ᱟᱪᱪᱷᱟ ᱜᱚᱢᱠᱮ, ᱵᱚᱨᱥᱟ ᱨᱮ ᱪᱮᱫ ᱞᱮᱠᱟ ᱟᱯᱮᱭᱟᱜ ᱫᱩᱠ ᱟᱱᱟᱴ ᱥᱟᱦᱟ ᱦᱩᱭᱩᱜ ᱠᱟᱱ ᱛᱟᱯᱮᱭᱟ? ᱟᱹᱰᱤ ᱜᱮ, ᱵᱚᱨᱥᱟ ᱨᱮᱫᱚ ᱟᱨᱦᱚᱸ ᱵᱟᱹᱲᱛᱤ ᱠᱟᱨᱛᱮ᱾ ᱱᱤᱛᱚᱜ ᱡᱟᱭ ᱵᱟᱦᱳᱠ ᱠᱤᱪᱷᱩᱴᱟ ᱴᱷᱤᱠ, ᱠᱤᱱᱛᱩ ᱵᱚᱨᱥᱟ ᱠᱟᱞ ᱫᱚ ᱮᱠᱫᱚᱢ ᱵᱤᱪᱪᱷᱤᱱᱱᱚ, ᱡᱟᱦᱟᱸ ᱫᱚ ᱥᱟᱭᱠᱮᱞ ᱦᱚᱸ ᱵᱟᱝ ᱪᱟᱞᱟᱜᱼᱟ᱾ ᱚᱱᱮ ᱚᱱᱠᱟᱱ ᱟᱱᱟᱴ, ᱫᱩᱠ ᱟᱱᱟᱴ ᱨᱮᱞᱮ ᱯᱟᱲᱟᱜᱼᱟ᱾ ᱜᱚᱢᱠᱮ, ᱟᱵᱮᱱ ᱪᱮᱫ ᱵᱮᱱ ᱢᱮᱱᱟ? ᱟᱹᱞᱤᱧ ᱦᱚᱸ ᱚᱱᱟ ᱜᱮᱞᱤᱧ ᱢᱮᱱᱫᱟ᱾ ᱟᱞᱮᱭᱟᱜ ᱨᱳᱰ, ᱟᱞᱮ ᱫᱚ ᱟᱞᱮᱭᱟᱜ ᱫᱟᱹᱵᱤ ᱦᱩᱭᱩᱜ ᱠᱟᱱᱟ, ᱟᱞᱮ ᱨᱳᱰ ᱪᱟᱹᱭ, ᱨᱳᱰ ᱵᱟᱝ ᱦᱩᱭ ᱞᱮᱱᱠᱷᱟᱱ ᱟᱞᱮ ᱵᱷᱳᱴ ᱵᱚᱭᱠᱚᱴ ᱞᱮ ᱛᱤᱸᱜᱩ ᱟᱠᱟᱱᱟ᱾ ᱢᱟᱱᱮ ᱢᱤᱫ ᱠᱟᱛᱷᱟ ᱨᱮ ᱯᱩᱨᱟᱹ ᱞᱮᱫᱟᱵᱚᱱᱟ ᱟᱹᱛᱩ 16 ᱟᱱᱟ ᱯᱟᱦᱴᱟ ᱥᱮᱱ ᱠᱷᱚᱱ ᱟᱯᱮᱭᱟᱜ ᱰᱤᱢᱟᱱᱰ ᱫᱚ ᱱᱚᱣᱟ ᱠᱟᱱᱟ ᱡᱮ ᱵᱟᱝᱢᱟ ᱟᱜᱟᱢᱤ ᱵᱤᱫᱷᱟᱱ ᱥᱚᱵᱷᱟ ᱨᱮᱱᱟᱜ ᱡᱟᱦᱟᱸ ᱵᱷᱳᱴ ᱠᱟᱱᱟ ᱯᱩᱨᱟᱹ ᱯᱮ ᱵᱚᱭᱠᱚᱴᱟ, ᱟᱹᱛᱩ ᱨᱮᱱ ᱦᱚᱲ ᱚᱠᱚᱭ ᱦᱚᱸ ᱵᱟᱯᱮ ᱜᱤᱰᱤᱭᱟ᱾ ᱵᱟᱝᱟ, ᱵᱟᱞᱮ ᱜᱤᱰᱤᱭᱟ᱾ ᱟᱞᱮ ᱫᱚ ᱥᱟᱱᱟᱢ ᱠᱚᱜᱮ ᱮᱠᱫᱚᱢ ᱚᱱᱟ ᱫᱚᱞᱮ ᱨᱮᱰᱤ ᱠᱟᱫᱟᱞᱮ ᱡᱮ ᱟᱞᱮ ᱫᱚ ᱵᱷᱳᱴ ᱫᱚ ᱵᱟᱞᱮ ᱜᱤᱰᱤᱭᱟ, ᱨᱳᱰ ᱵᱟᱝ ᱦᱩᱭ ᱞᱮᱱᱠᱷᱟᱱ ᱵᱷᱳᱴ ᱫᱚ ᱵᱟᱞᱮ ᱜᱤᱰᱤᱭᱟ᱾ ᱟᱪᱪᱷᱟ, ᱟᱫᱚ ᱱᱚᱣᱟ ᱡᱟᱦᱟᱸ ᱰᱤᱢᱟᱱᱰ ᱠᱟᱱ ᱛᱟᱯᱮ, ᱱᱚᱣᱟ ᱡᱟᱦᱟᱸ ᱫᱟᱹᱵᱤ ᱠᱟᱱ ᱛᱟᱯᱮ, ᱛᱤᱥ ᱠᱷᱚᱱ ᱱᱚᱣᱟ ᱯᱨᱚᱥᱟᱥᱚᱱ ᱴᱷᱮᱱ ᱯᱮ ᱨᱟᱜ ᱨᱚᱲ ᱠᱟᱜᱼᱟ ᱥᱮ ᱥᱚᱨᱠᱟᱨ ᱴᱷᱮᱱ ᱯᱮ ᱨᱟᱜ ᱨᱚᱲ ᱠᱟᱜᱼᱟ ᱥᱮ ᱚᱠᱟ ᱚᱠᱟ ᱫᱚᱯᱛᱚᱨ ᱠᱚᱨᱮ ᱱᱚᱣᱟ ᱠᱚ ᱟᱯᱮᱭᱟᱜ ᱫᱩᱠ ᱠᱟᱛᱷᱟ ᱯᱮ ᱥᱚᱫᱚᱨ ᱟᱠᱟᱜᱼᱟ? ᱦᱮᱸ, ᱥᱚᱫᱚᱨ ᱠᱟᱫᱟᱞᱮ ᱜᱚᱢᱠᱮ᱾ ᱱᱚᱣᱟ ᱫᱚᱞᱮ ᱥᱚᱫᱚᱨ ᱠᱟᱫᱟ ᱯᱨᱚᱛᱷᱚᱢ ᱫᱚ ᱯᱚᱧᱪᱟᱭᱮᱛ ᱨᱮ, ᱵᱞᱚᱠ ᱨᱮ, ᱡᱮᱞᱟ ᱫᱚᱯᱛᱚᱨ ᱨᱮ, ᱚᱸᱰᱮ ᱦᱚᱸᱞᱮ ᱤᱭᱟᱹᱣ ᱠᱟᱫᱟ, ᱡᱟᱱᱟᱣ ᱠᱟᱫᱟ, ᱠᱤᱱᱛᱩ ᱠᱳᱱᱳ ᱥᱩᱨᱟᱦᱟ ᱵᱟᱝ ᱦᱩᱭ ᱠᱟᱱᱟ᱾ ᱛᱤᱱᱟᱹᱜ ᱫᱤᱱ ᱢᱟᱲᱟᱝ ᱠᱷᱚᱱ ᱱᱚᱣᱟ ᱟᱯᱮ ᱡᱟᱦᱟᱸ ᱫᱩᱠ ᱯᱮ ᱥᱚᱫᱚᱨ ᱤᱫᱤᱭᱟᱠᱚ ᱠᱟᱱᱟ? ᱱᱚᱣᱟ ᱫᱚ ᱯᱨᱟᱭ 4 ᱢᱟᱥ ᱞᱟᱦᱟ ᱠᱷᱚᱱᱟᱜ ᱜᱮ ᱫᱩᱠ ᱫᱚ, ᱛᱟᱨ ᱞᱟᱦᱟ ᱠᱷᱚᱱᱟᱜ ᱜᱮ ᱱᱚᱝᱠᱟ ᱵᱤᱵᱷᱤᱱᱱᱚ ᱢᱚᱪᱟ ᱛᱮᱫᱚ ᱮᱢ ᱦᱩᱭ ᱠᱟᱱᱟ, ᱛᱚᱵᱮ ᱱᱚᱝᱠᱟ ᱞᱤᱠᱷᱤᱛᱚ ᱵᱷᱟᱵ ᱛᱮᱫᱚ 4 ᱢᱟᱥ ᱞᱟᱦᱟ ᱠᱷᱚᱱᱟᱜ ᱜᱮᱞᱮ ᱚᱸᱰᱮ ᱞᱮ ᱡᱚᱢᱟᱣ ᱠᱟᱫᱟ᱾ ᱡᱟᱭᱦᱳᱠ, ᱛᱮᱦᱮᱧ ᱵᱚᱱ ᱧᱮᱞᱮᱜᱼᱟ ᱟᱵᱚᱣᱟᱜ ᱥᱟᱱᱛᱟᱲ ᱟᱹᱫᱤᱵᱟᱹᱥᱤ ᱴᱚᱞᱟ ᱨᱮᱢᱟ ᱮᱢᱱᱤ ᱛᱮᱜᱮ ᱨᱮᱸᱜᱮᱡ ᱱᱟᱪᱟᱨ ᱠᱚ ᱢᱮᱱᱟᱜ ᱵᱚᱱᱟ, ᱟᱨᱦᱚᱸ ᱱᱤᱛᱚᱜ ᱨᱳᱰ ᱨᱮᱱᱟᱜ ᱡᱟᱦᱟᱸ ᱚᱵᱚᱥᱛᱟ ᱢᱮᱱᱟᱜᱼᱟ, ᱱᱚᱣᱟ ᱞᱮᱫᱟᱵᱚᱱᱟ ᱟᱛᱳ ᱨᱮ ᱟᱹᱰᱤ ᱜᱮ ᱫᱩᱠ ᱥᱟᱨᱥᱟᱜᱼᱟ᱾ ᱦᱳᱭ ᱢᱟᱥᱮ, ᱪᱮᱫ ᱞᱮᱠᱟᱱᱟᱜ ᱫᱩᱠ ᱟᱵᱮᱱᱟᱜ ᱢᱚᱪᱟ ᱟᱲᱟᱝ ᱛᱮ ᱟᱸᱡᱚᱢ ᱥᱟᱱᱟ ᱠᱟᱱᱟ? ᱜᱚᱢᱠᱮ, ᱮᱢᱚᱱ ᱢᱤᱫᱴᱟᱝ ᱚᱵᱚᱥᱛᱷᱟᱜᱼᱟ, ᱟᱥᱟᱲ ᱥᱟᱱ ᱫᱤᱱ ᱫᱚ, ᱢᱮᱱᱫᱚ ᱥᱚᱨᱟᱵᱚᱱ ᱵᱚᱸᱜᱟ, ᱱᱚᱣᱟ ᱫᱚ ᱞᱚᱥᱚᱫ ᱠᱷᱮᱛ ᱜᱮ ᱵᱮᱱᱟᱜᱼᱟ᱾ ᱦᱩᱲᱩ ᱨᱚᱦᱚᱭ ᱞᱮᱠᱷᱟᱡ ᱡᱟᱹᱱᱤᱡ ᱠᱷᱟᱱ ᱵᱤᱞᱤᱜ ᱪᱚ ᱪᱮᱫ ᱪᱚ ᱜᱚᱢᱠᱮ᱾ ᱟᱹᱰᱤ ᱦᱟᱦᱟᱲᱟᱜ ᱠᱟᱛᱷᱟ, ᱫᱩᱠ ᱠᱟᱛᱷᱟ᱾ ᱵᱟᱝ ᱫᱚ ᱟᱞᱮ ᱫᱚ ᱥᱟᱱᱛᱟᱲ ᱢᱚᱛᱚ ᱢᱮᱱᱟᱜ ᱞᱮ ᱛᱮᱪᱚ ᱪᱮᱫ ᱛᱮᱪᱚ, ᱟᱞᱮ ᱫᱚ ᱱᱚᱜᱼᱚ ᱱᱚᱝᱠᱟᱱ ᱱᱤᱫᱷᱟᱹᱱ ᱨᱮ ᱜᱚᱢᱠᱮ, ᱵᱤᱵᱷᱤᱱᱱᱚ ᱡᱟᱭᱜᱟ ᱨᱮ ᱠᱟᱜᱚᱡᱽ ᱠᱚᱞᱚᱢ ᱛᱮ ᱞᱮ ᱨᱟᱜ ᱨᱚᱫᱚᱱ ᱟᱠᱟᱫ ᱨᱮᱦᱚᱸ ᱱᱤᱛ ᱦᱟᱹᱵᱤᱡ ᱛᱮ ᱠᱳᱱᱳ ᱥᱩᱨᱟᱦᱟ ᱥᱮ ᱵᱟᱥᱛᱚᱵ ᱨᱮ ᱠᱟᱹᱢᱤ ᱠᱳᱱᱳ ᱵᱟᱞᱮ ᱧᱮᱞ ᱧᱟᱢ ᱮᱫᱟ, ᱥᱮ ᱟᱞᱮ ᱞᱟᱹᱜᱤᱫ ᱵᱟᱠᱚ ᱵᱮᱸᱜᱮᱫ ᱞᱩᱛᱩᱨ ᱮᱫᱟ᱾ ᱥᱩᱫᱷᱩ ᱨᱳᱰ ᱜᱮ ᱛᱚᱵᱮ ᱱᱚᱝᱠᱟᱱᱟᱜ ᱟᱱᱟᱴ ᱥᱮ ᱡᱟᱦᱟᱱᱟᱜ ᱚᱱᱠᱟᱱᱟᱜ ᱟᱨᱚ ᱮᱴᱟᱜ ᱠᱤᱪᱷᱩ ᱨᱮᱱᱟᱜ ᱦᱚᱸ ᱟᱱᱟᱴ ᱢᱮᱱᱟᱜ ᱛᱟᱯᱮᱭᱟ? ᱡᱟᱦᱟᱸ ᱞᱮᱠᱟ ᱚᱲᱟᱜ ᱠᱚᱠᱚ ᱧᱟᱢᱮᱫ, ᱱᱚᱣᱟ ᱠᱚᱦᱚᱸ ᱯᱮ ᱧᱟᱢᱮᱫᱼᱟ, ᱥᱮ ᱚᱱᱠᱟᱱ ᱠᱤᱪᱷᱩ ᱟᱨᱚ ᱪᱮᱫ ᱠᱚ ᱟᱱᱟᱴ ᱢᱮᱱᱟᱜ ᱛᱟᱯᱮᱭᱟ? ᱟᱱᱟᱴ ᱢᱚᱫᱽᱫᱷᱮ ᱜᱚᱢᱠᱮ, ᱟᱞᱮ ᱨᱳᱰ ᱥᱟᱶ ᱥᱟᱶᱛᱮ ᱫᱟᱜ ᱨᱮᱱᱟᱜ ᱦᱚᱸ ᱟᱹᱰᱤ ᱞᱟᱹᱴᱩ ᱟᱱᱟᱴ ᱢᱮᱱᱟᱜ ᱛᱟᱞᱮᱭᱟ᱾ ᱟᱵᱚ ᱫᱚ ᱥᱟᱱᱟᱢ ᱦᱚᱲ ᱜᱮᱵᱚᱱ ᱵᱟᱲᱟᱭᱟ, ᱯᱩᱨᱩᱞᱤᱭᱟᱹ ᱡᱮᱞᱟ ᱨᱮᱫᱚ ᱢᱤᱫ ᱢᱩᱠᱷᱤ ᱪᱟᱥ ᱢᱮᱱᱟᱜᱼᱟ, ᱢᱮᱱᱫᱚ ᱟᱥᱟᱲ ᱥᱟᱱ ᱫᱟᱜ ᱫᱤᱱ᱾ ᱟᱥᱟᱲ ᱥᱟᱱ ᱫᱤᱱ ᱯᱟᱨᱚᱢ ᱟᱠᱟᱱ ᱥᱮ ᱛᱟᱨᱯᱚᱨᱮ ᱫᱚ ᱢᱮᱱᱫᱚ ᱟᱹᱰᱤ ᱫᱩᱠ ᱨᱮᱱᱟᱜ ᱠᱟᱛᱷᱟ, ᱵᱟᱦᱨᱮ ᱥᱮᱫ ᱪᱟᱞᱟᱣ ᱠᱟᱛᱮᱫ ᱵᱟᱦᱨᱮ ᱨᱮᱱᱟᱜ ᱠᱟᱹᱢᱤ ᱠᱚ ᱵᱮᱵᱚᱦᱟᱨ ᱞᱟᱹᱜᱤᱫ ᱦᱚᱸ ᱫᱟᱜ ᱚᱲᱟᱜ ᱠᱷᱚᱡ ᱤᱫᱤ ᱞᱟᱜᱟᱜᱼᱟ ᱜᱚᱢᱠᱮ᱾ ᱱᱚᱣᱟ ᱫᱚ ᱟᱹᱰᱤ ᱞᱟᱡᱟᱯᱟᱲᱟ ᱨᱮᱱᱟᱜ ᱵᱤᱥᱚᱭ᱾ ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ, ᱱᱚᱣᱟ ᱦᱩᱲᱟᱹ ᱛᱷᱟᱱᱟ ᱨᱮᱱᱟᱜ ᱱᱚᱣᱟ ᱡᱟᱦᱟᱸ ᱞᱮᱫᱟᱵᱚᱱᱟ ᱟᱛᱳ ᱨᱮᱱᱟᱜ ᱫᱩᱠ ᱠᱟᱛᱷᱟ᱾ ᱱᱚᱣᱟ ᱡᱟ ᱵᱟᱲᱟᱭ ᱜᱮᱭᱟᱵᱚᱱ, ᱵᱟᱸᱠᱩᱲᱟ ᱯᱩᱨᱩᱞᱤᱭᱟᱹ ᱡᱟᱦᱟᱸ ᱱᱚᱣᱟ ᱢᱟᱞᱵᱷᱩᱢᱤ ᱮᱞᱟᱠᱟ ᱠᱟᱱᱟ, ᱢᱮᱱᱫᱚ ᱱᱚᱣᱟ ᱠᱮᱴᱮᱡ ᱢᱮᱴᱮᱡ ᱮᱠᱫᱚᱢ ᱨᱚᱦᱚᱲ ᱴᱷᱟᱢ ᱴᱷᱟᱢ ᱡᱟᱦᱟᱸ ᱡᱟᱭᱜᱟ ᱠᱟᱱᱟ, ᱱᱚᱣᱟ ᱠᱚᱨᱮ ᱫᱚ ᱥᱮᱨᱢᱟ ᱡᱟᱹᱲᱤ ᱵᱟᱝᱠᱷᱟᱱ ᱪᱮᱫ ᱦᱚᱸ ᱫᱟᱜ ᱨᱮᱱᱟᱜ ᱠᱳᱱᱳ ᱚᱱᱠᱟᱱᱟᱜ ᱛᱚᱞᱟᱥ ᱜᱮ ᱵᱟᱢ ᱧᱟᱢ ᱫᱟᱲᱮᱭᱟᱜᱼᱟ᱾ ᱟᱨ ᱱᱤᱛᱚᱜ ᱠᱚ ᱧᱮᱞᱮᱜᱼᱟ, ᱡᱟᱦᱟᱸ ᱛᱮᱜᱮᱢ ᱪᱟᱞᱟᱜᱼᱟ, ᱡᱩᱫᱤ ᱚᱱᱠᱟᱱᱟᱜ, ᱢᱮᱱᱠᱷᱟᱱ ᱫᱟᱜ ᱥᱚᱸᱜᱮ ᱛᱚᱨᱟᱭ ᱦᱩᱭᱩᱜᱼᱟ, ᱛᱚᱵᱮ ᱟᱹᱱᱤᱡ ᱜᱮ ᱟᱠᱚᱣᱟᱜ ᱛᱮᱛᱟᱝ ᱠᱚ ᱢᱟᱨᱛᱷᱚᱠᱟ᱾ ᱟᱨ ᱱᱚᱣᱟ ᱨᱳᱰ ᱨᱮᱱᱟᱜ ᱢᱟᱨᱟᱝ ᱡᱟᱦᱟᱸ ᱥᱚᱢᱚᱥᱥᱟ ᱠᱟᱱᱟ, ᱱᱚᱣᱟ ᱢᱟ ᱟᱹᱰᱤ ᱜᱮ ᱮᱴᱠᱮᱴᱚᱬᱮ ᱠᱟᱱᱟ᱾ ᱢᱮᱱᱠᱷᱟᱱ ᱱᱤᱛᱚᱜ ᱫᱷᱟᱹᱵᱤᱡ ᱛᱮ ᱟᱠᱚ ᱡᱟᱦᱟᱸ ᱠᱚ ᱰᱤᱢᱟᱱᱰ ᱠᱚ ᱫᱚᱦᱚᱭᱮᱫᱼᱟ, ᱡᱩᱫᱤ ᱟᱜᱟᱢᱤ ᱵᱤᱫᱷᱟᱱ ᱥᱚᱵᱷᱟ ᱨᱮ ᱱᱩᱠᱩ ᱡᱩᱫᱤ ᱠᱳᱱᱳ ᱥᱩᱨᱟᱦᱟ ᱵᱟᱠᱚ ᱧᱟᱢᱟ, ᱡᱩᱫᱤ ᱱᱚᱣᱟ ᱨᱮᱱᱟᱜ ᱢᱮᱫ ᱞᱩᱛᱩᱨ ᱵᱟᱝ ᱛᱟᱦᱮᱱ ᱛᱟᱭᱟ ᱥᱚᱨᱠᱟᱨᱟᱜ ᱟᱠᱚᱣᱟᱜ ᱨᱳᱰ ᱤᱫᱤ ᱠᱟᱛᱮᱫ, ᱛᱟᱦᱚᱞᱮ ᱠᱷᱟᱱ ᱱᱩᱠᱩ ᱠᱤᱱᱛᱩ ᱵᱷᱳᱴ ᱠᱚ ᱵᱚᱭᱠᱚᱴᱟ᱾ ᱟᱨ ᱱᱚᱣᱟ ᱵᱷᱳᱴ ᱵᱚᱭᱠᱚᱴ ᱠᱟᱹᱢᱤ ᱦᱚᱨᱟ ᱡᱩᱫᱤ ᱟᱯᱮ ᱢᱤᱫᱴᱮᱱ ᱚᱱᱠᱟᱱ ᱪᱟᱯ ᱠᱚ ᱮᱢᱟ ᱯᱮᱭᱟ, ᱡᱟᱦᱟᱱᱟᱜ ᱥᱚᱢᱚᱥᱥᱟ ᱯᱮᱭᱟ ᱠᱚ, ᱛᱚᱠᱷᱚᱱ ᱪᱮᱫ ᱯᱮ ᱪᱮᱠᱟᱭᱟ? ᱟᱞᱮ ᱫᱚ ᱜᱚᱢᱠᱮ ᱪᱟᱯ ᱢᱮᱱᱛᱮ ᱫᱚ ᱪᱮᱫ ᱜᱮ ᱵᱟᱝ᱾ ᱪᱟᱯ ᱫᱚ ᱟᱞᱮ ᱫᱚ ᱵᱟᱨᱮᱠ ᱩᱯᱚᱨᱚᱱᱛᱩ ᱥᱚᱨᱠᱟᱨ ᱪᱮᱛᱟᱱ ᱨᱮ ᱟᱞᱮ ᱪᱟᱯ ᱞᱮ ᱫᱚᱦᱚᱭᱮᱫᱟ ᱟᱢᱟᱜ ᱱᱚᱣᱟ ᱱᱤᱭᱩᱡᱽ ᱪᱮᱱᱮᱞ ᱛᱟᱞᱟᱛᱮ, ᱡᱮ ᱟᱞᱮᱭᱟᱜ ᱵᱷᱳᱴ ᱨᱮᱱᱟᱜ ᱫᱟᱢ ᱠᱤ ᱱᱚᱣᱟ ᱜᱚᱱᱚᱛᱚᱱᱛᱨᱚ, ᱱᱚᱣᱟ ᱫᱤᱥᱚᱢ ᱨᱮ ᱟᱞᱮᱭᱟᱜ ᱵᱷᱳᱴ ᱨᱮᱱᱟᱜ ᱫᱟᱢ ᱠᱤ ᱵᱟᱹᱱᱩᱜᱼᱟ? ᱥᱮ ᱟᱞᱮ ᱫᱚ ᱢᱟᱹᱱᱢᱤ ᱢᱮᱱᱛᱮ ᱵᱟᱢ ᱞᱮᱠᱷᱟᱭᱮᱫ ᱞᱮᱭᱟ? ᱟᱞᱮ ᱜᱮ ᱟᱞᱮᱭᱟᱜ ᱱᱚᱣᱟ ᱟᱛᱳ ᱞᱮᱫᱟᱵᱚᱱᱟ 16 ᱟᱱᱟ ᱛᱟᱞᱟᱛᱮ, ᱟᱢᱟᱜ ᱱᱚᱣᱟ ᱱᱤᱭᱩᱡᱽ ᱛᱟᱞᱟᱛᱮ ᱟᱞᱮᱭᱟᱜ ᱫᱟᱹᱵᱤ ᱥᱮ ᱟᱞᱮᱭᱟᱜ ᱟᱨᱫᱟᱥ ᱛᱟᱦᱮᱱ ᱠᱟᱱᱟ, ᱟᱞᱮ ᱠᱤ ᱱᱚᱣᱟ ᱫᱤᱥᱚᱢ ᱨᱮᱱ ᱱᱟᱜᱚᱨᱤᱠ ᱢᱮᱱᱛᱮ ᱵᱟᱢ ᱞᱮᱠᱷᱟᱭᱮᱫ ᱞᱮᱭᱟ ᱥᱮ ᱪᱮᱫ? ᱛᱟᱦᱞᱮ ᱟᱞᱮ ᱦᱚᱸ ᱟᱞᱮᱭᱟᱜ ᱫᱟᱲᱮ ᱞᱮ ᱩᱫᱩᱜᱟ ᱜᱚᱱᱚᱛᱟᱱᱛᱨᱤᱠᱟᱜ ᱡᱟᱦᱟᱸ ᱱᱤᱭᱚᱢ ᱛᱟᱞᱟᱛᱮ, ᱟᱞᱮᱭᱟᱜ ᱫᱟᱹᱵᱤ ᱛᱟᱞᱟᱛᱮ᱾ ᱟᱸᱡᱚᱢ ᱥᱟᱸᱜᱮᱭᱮᱫᱼᱟ ᱵᱚᱱ, ᱟᱹᱰᱤᱜᱟᱱ ᱠᱮᱴᱮᱡ ᱢᱮᱴᱮᱡ ᱟᱣᱟᱡᱽ ᱨᱟᱠᱟᱵ ᱠᱟᱱᱟ, ᱡᱟᱦᱟᱸ ᱫᱚ ᱞᱮᱫᱟ ᱵᱚᱱᱟ ᱟᱹᱛᱩ ᱢᱚᱬᱮ ᱦᱚᱲ ᱯᱟᱥᱴᱟ ᱥᱮᱱ ᱠᱷᱚᱱ᱾ ᱵᱟᱲᱟᱭ ᱜᱮᱭᱟᱵᱚᱱ, ᱵᱷᱟᱨᱚᱛ ᱫᱤᱥᱚᱢ ᱫᱚ ᱜᱚᱱᱚᱛᱟᱱᱛᱨᱤᱠ ᱫᱤᱥᱚᱢ ᱠᱟᱱᱟ, ᱵᱷᱳᱴ ᱵᱟᱝᱠᱷᱟᱱ ᱪᱮᱫ ᱦᱚᱸ ᱵᱟᱝ ᱦᱩᱭᱩᱜᱼᱟ᱾ ᱟᱨ ᱟᱜᱟᱢᱤ ᱵᱤᱫᱷᱟᱱ ᱥᱚᱵᱷᱟ ᱡᱟᱦᱟᱸ ᱦᱤᱡᱩᱜ ᱠᱟᱱᱟ, ᱧᱮᱞ ᱠᱚᱵᱚᱱ ᱥᱟᱱᱟᱢ ᱱᱮᱛᱟ ᱢᱚᱱᱛᱨᱤ ᱠᱚ ᱡᱚᱦᱟᱨ ᱡᱚᱦᱟᱨ ᱛᱮ ᱥᱟᱱᱛᱟᱲ ᱟᱛᱳ ᱠᱚ ᱵᱚᱞᱚᱜᱼᱟ ᱥᱮ ᱥᱟᱱᱟᱢ ᱟᱛᱳ ᱠᱚ ᱵᱚᱞᱚᱜᱼᱟ᱾ ᱟᱯᱮᱭᱟᱜ ᱦᱟᱱᱟ ᱞᱮ ᱮᱢᱟ ᱯᱮᱭᱟ, ᱱᱚᱣᱟ ᱞᱮ ᱮᱢᱟ ᱯᱮᱭᱟ, ᱢᱮᱱᱠᱷᱟᱱ ᱱᱤᱛᱚᱜᱟᱜ ᱥᱚᱢᱚᱭ ᱨᱮ ᱡᱟᱦᱟᱸ ᱟᱠᱚᱣᱟᱜ ᱨᱳᱰ ᱨᱮᱱᱟᱜ ᱥᱚᱢᱚᱥᱥᱟ, ᱫᱟᱜ ᱨᱮᱱᱟᱜ ᱥᱚᱢᱚᱥᱥᱟ, ᱱᱚᱣᱟ ᱛᱮᱛᱟᱝ ᱚᱠᱚᱭᱮ ᱢᱟᱨᱛᱷᱚᱠᱟ? ᱛᱟᱦᱚᱞᱮ ᱠᱤ ᱱᱚᱣᱟ ᱞᱮᱫᱟ ᱵᱚᱱᱟ ᱟᱛᱳ ᱫᱚ ᱵᱷᱟᱨᱚᱛ ᱫᱤᱥᱚᱢ ᱨᱮᱱᱟᱜ ᱵᱷᱤᱛᱤᱨ ᱨᱮᱫᱚ ᱵᱟᱝ ᱠᱟᱱᱟ, ᱥᱮ ᱱᱚᱣᱟ ᱥᱚᱝᱵᱤᱫᱷᱟᱱ ᱨᱮᱱᱟᱜ ᱵᱷᱤᱛᱤᱨ ᱨᱮᱫᱚ ᱵᱟᱝ ᱠᱟᱱᱟ, ᱡᱟᱦᱟᱸ ᱠᱟᱨᱚᱱ ᱛᱮ ᱟᱠᱚᱣᱟᱜ ᱢᱳᱣᱞᱤᱠ ᱚᱫᱷᱤᱠᱟᱨ ᱠᱷᱚᱱ ᱱᱤᱛᱚᱜ ᱫᱷᱟᱹᱵᱤᱡ ᱛᱮ ᱟᱠᱚ ᱱᱚᱣᱟ ᱵᱚᱧᱪᱤᱛᱚ ᱢᱮᱱᱟᱜ ᱠᱚᱣᱟ? ᱛᱷᱚᱲᱟ ᱠᱮᱢᱮᱨᱟ ᱯᱟᱨᱥᱚᱱ ᱤᱧ ᱱᱚᱰᱮ ᱡᱩᱢ ᱤᱧ ᱢᱮᱛᱟᱭᱟ᱾ ᱧᱮᱞᱮᱫᱼᱟ ᱵᱚᱱ 244 ᱠᱟᱥᱤᱯᱩᱨ ᱵᱤᱫᱷᱟᱱ ᱥᱚᱵᱷᱟ ᱠᱷᱮᱛᱨᱚ ᱨᱮ ᱯᱟᱲᱟᱜ ᱠᱟᱱᱟ᱾ ᱚᱝᱥᱚ ᱱᱚᱢᱵᱚᱨ ᱦᱩᱭᱩᱜ ᱠᱟᱱᱟ ᱡᱟᱦᱟᱸ ᱫᱚ 166, ᱨᱟᱱᱤᱝ ᱡᱟᱦᱟᱸ ᱚᱝᱥᱚ ᱠᱟᱱᱟ᱾ ᱟᱨ ᱱᱤᱛᱚᱜᱟᱜ ᱥᱚᱢᱚᱭ ᱨᱮ 2026 ᱨᱮ ᱟᱠᱚᱣᱟᱜ ᱰᱤᱢᱟᱱᱰ ᱠᱟᱱ ᱛᱟᱠᱚᱣᱟ ᱡᱮ ᱵᱟᱝᱢᱟ ᱟᱜᱟᱢᱤ ᱵᱤᱫᱷᱟᱱ ᱥᱚᱵᱷᱟ ᱨᱮ ᱡᱩᱫᱤ ᱠᱳᱱᱳ ᱨᱚᱠᱚᱢ ᱠᱟᱛᱮᱫ ᱜᱮ ᱟᱞᱮ ᱱᱚᱣᱟ ᱨᱳᱰ ᱨᱮᱱᱟᱜ ᱵᱟᱠᱚ ᱵᱮᱵᱚᱥᱛᱷᱟᱭᱟ, ᱯᱩᱨᱟᱹ 16 ᱟᱱᱟ ᱯᱟᱥᱴᱟ ᱥᱮᱱ ᱠᱷᱚᱱ, ᱢᱮᱱᱫᱚ 84ᱴᱤ ᱯᱚᱨᱤᱵᱟᱨ, ᱢᱟᱱᱮ ᱵᱚᱱ ᱵᱩᱡᱽ ᱫᱟᱲᱮᱭᱟᱜ ᱠᱟᱱᱟ ᱢᱤᱢᱤᱫ ᱦᱚᱲ ᱡᱩᱫᱤ, ᱢᱟᱱᱮ ᱢᱤᱫᱴᱮᱡ ᱢᱤᱫᱴᱮᱡ ᱯᱚᱨᱤᱵᱟᱨ ᱨᱮ ᱡᱩᱫᱤ ᱯᱩᱱ ᱦᱚᱲ ᱠᱟᱛᱮ ᱠᱚ ᱛᱟᱦᱮᱱᱟ, ᱛᱟᱦᱚᱞᱮ ᱛᱤᱱᱟᱹᱜ ᱥᱟᱸᱜᱮ ᱵᱷᱳᱴ, ᱛᱤᱱᱟᱹᱜ ᱜᱟᱱ ᱦᱚᱲ ᱠᱚ ᱦᱩᱭ ᱫᱟᱲᱮᱭᱟᱜᱼᱟ? ᱢᱚᱴᱟᱢᱩᱴᱤ 400 ᱡᱚᱱ ᱢᱟ ᱵᱷᱳᱴ ᱱᱤᱛᱚᱜ ᱫᱷᱟᱹᱵᱤᱡ ᱱᱚᱣᱟ ᱵᱤᱫᱷᱟᱱ ᱥᱚᱵᱷᱟ ᱨᱮ ᱚᱠᱚᱭ ᱜᱮ ᱵᱟᱠᱚ ᱜᱤᱰᱤᱭᱟ, ᱱᱚᱣᱟ ᱟᱹᱛᱩ ᱨᱮᱱᱟᱜ ᱰᱤᱢᱟᱱᱰ ᱠᱟᱱ ᱛᱟᱠᱚᱣᱟ᱾ ᱛᱚ ᱱᱚᱰᱮ ᱵᱚᱱ ᱧᱮᱞᱮᱫ ᱠᱚᱣᱟ ᱢᱟᱹᱡᱷᱤ ᱵᱟᱵᱟ ᱥᱟᱶᱛᱮ ᱟᱨᱮᱱ ᱛᱟᱨᱟ ᱯᱷᱟᱹᱠᱲᱟᱹᱜ ᱫᱟᱯᱟᱞ ᱨᱮᱱ ᱥᱟᱱᱟᱢ ᱠᱚ ᱥᱟᱶᱛᱮ ᱜᱚᱜᱚ ᱛᱟᱠᱚ ᱛᱤᱨᱞᱟᱹ ᱠᱚᱦᱚᱸ ᱛᱮᱦᱮᱧ ᱱᱚᱣᱟ ᱟᱸᱫᱳᱲ ᱨᱮ ᱟᱠᱚ ᱠᱮᱴᱮᱡ ᱢᱮᱴᱮᱡ ᱠᱚ ᱟᱬᱜᱚ ᱟᱠᱟᱱᱟ᱾ ᱱᱚᱰᱮ ᱠᱚ ᱧᱮᱞᱮᱫᱼᱟ ᱵᱚᱱ ᱡᱟᱦᱟᱸ ᱟᱠᱚᱣᱟᱜ ᱠᱟᱨᱰ ᱠᱟᱱᱟ, ᱯᱩᱨᱟᱹ ᱥᱚᱠᱛᱚ ᱥᱚᱠᱛᱚ ᱚᱞ ᱜᱮ ᱢᱮᱱᱟᱜᱼᱟ, ᱡᱟᱦᱟᱸ ᱫᱚ ᱨᱳᱰ ᱱᱟᱭ ᱛᱚ ᱵᱷᱳᱴ ᱱᱟᱭ᱾ ᱢᱟᱱᱮ ᱨᱳᱰ ᱵᱟᱹᱱᱩᱜᱼᱟ, ᱨᱟᱥᱛᱟ ᱵᱟᱹᱱᱩᱜᱼᱟ, ᱢᱟᱱᱮ ᱵᱷᱳᱴ ᱦᱚᱸ ᱵᱟᱹᱱᱩᱜᱼᱟ᱾ ᱟᱞᱚᱢ ᱟᱥᱟ ᱵᱷᱟᱨᱚᱛ ᱫᱤᱥᱚᱢ ᱨᱮᱱ ᱥᱚᱨᱠᱟᱨ ᱡᱮ ᱵᱟᱝᱢᱟ ᱞᱮᱫᱟ ᱵᱚᱱᱟ ᱟᱹᱛᱩ ᱨᱮᱫᱚ ᱤᱧ ᱵᱷᱳᱴᱤᱧ ᱧᱟᱢᱟ ᱥᱮ ᱵᱷᱳᱴᱟᱨ ᱢᱮᱱᱟᱜ ᱠᱚᱛᱤᱧᱟ ᱢᱮᱱᱛᱮ᱾ ᱱᱚᱣᱟ ᱠᱟᱱ ᱛᱟᱭᱟ ᱰᱤᱢᱟᱱᱰ᱾ ᱛᱚ ᱛᱮᱦᱮᱧ ᱱᱚᱰᱮ ᱜᱚᱜᱚ ᱛᱟᱠᱚ ᱢᱮᱱᱟᱜ ᱠᱚᱣᱟ, ᱱᱩᱠᱩ ᱠᱚᱣᱟᱜ ᱠᱟᱛᱷᱟ ᱦᱚᱸᱵᱚᱱ ᱟᱸᱡᱚᱢ ᱛᱟᱠᱚ᱾ ᱜᱚ, ᱢᱟᱥᱮ ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ᱾ ᱤᱧᱟᱹᱜ ᱩᱯᱨᱩᱢ ᱫᱚ ᱯᱩᱴᱠᱤ ᱢᱩᱨᱢᱩ᱾ ᱧᱩᱛᱩᱢ ᱛᱟᱢ ᱯᱩᱴᱠᱤ ᱢᱩᱨᱢᱩ? ᱦᱮᱸ᱾ ᱜᱚᱜᱚ, ᱟᱢᱟᱜ ᱧᱩᱛᱩᱢ? ᱡᱚᱵᱟᱨᱟᱱᱤ ᱦᱮᱢᱵᱨᱚᱢ᱾ ᱡᱚᱵᱟᱨᱟᱱᱤ ᱦᱮᱢᱵᱨᱚᱢ᱾ ᱟᱪᱪᱷᱟ ᱜᱚᱜᱚ, ᱟᱵᱮᱱ ᱦᱚᱸ ᱱᱩᱠᱩ ᱩᱱᱟᱹᱜ ᱜᱟᱱ ᱜᱤᱫᱽᱨᱟᱹ ᱠᱚᱵᱮᱱ ᱧᱮᱞᱮᱫ ᱠᱚᱣᱟ, ᱥᱟᱶᱛᱮ ᱵᱟᱵᱟ ᱛᱟᱠᱚ ᱦᱚᱸ ᱥᱟᱱᱟᱢ ᱦᱚᱲ ᱠᱚ ᱟᱬᱜᱚ ᱟᱠᱟᱱᱟ, ᱟᱵᱮᱱ ᱪᱮᱫ ᱵᱮᱱ ᱵᱩᱡᱽ ᱠᱮᱫᱟ? ᱟᱵᱮᱱ ᱦᱚᱸ ᱱᱩᱠᱩ ᱥᱟᱶᱛᱮ ᱵᱮᱱ ᱜᱟᱛᱮ ᱜᱚᱫ ᱮᱱᱟ, ᱪᱮᱫ ᱠᱚᱪᱚ ᱯᱮ ᱟᱱᱫᱳᱞᱚᱱ ᱮᱫᱟ, ᱟᱵᱮᱱ ᱪᱮᱫ ᱵᱮᱱ ᱵᱟᱲᱟᱭᱟ? ᱡᱚᱛᱚ ᱜᱮᱞᱤᱧ ᱵᱟᱲᱟᱭᱟ᱾ ᱟᱞᱮᱭᱟᱜ ᱨᱳᱰ ᱵᱟᱹᱱᱩᱜ ᱛᱟᱞᱮᱭᱟ, ᱫᱟᱜ ᱨᱮᱱᱟᱜ ᱠᱚᱥᱴᱚ᱾ ᱦᱮᱸ, ᱪᱟ ᱵᱟᱹᱞᱤᱧ ᱵᱩᱡᱟ, ᱟᱞᱮ ᱡᱩᱫᱤ ᱨᱩᱣᱟᱹᱜ ᱠᱟᱱᱟᱞᱮ, ᱦᱟᱹᱥᱩᱜ ᱠᱟᱱᱟᱞᱮ, ᱛᱟᱦᱞᱮ ᱟᱞᱮ ᱫᱚ ᱚᱠᱚᱭᱮ ᱤᱫᱤ ᱞᱮᱭᱟ? ᱜᱟᱹᱰᱤ ᱵᱟᱝ ᱠᱚ ᱟᱹᱜᱩᱭᱟ ᱟᱞᱮ ᱴᱷᱮᱱ᱾ ᱯᱮᱥᱮᱱᱚᱜ ᱠᱟᱱᱟᱞᱮ, ᱟᱞᱮ ᱪᱤᱠᱟ ᱠᱟᱛᱮ ᱞᱮ ᱤᱫᱤ ᱠᱚᱣᱟ ᱦᱚᱥᱯᱤᱴᱟᱞ ᱵᱟᱵᱟ? ᱜᱟᱹᱰᱤ ᱜᱮ ᱵᱟᱝ ᱠᱚ ᱟᱹᱜᱩᱭᱟ᱾ ᱟᱞᱮ ᱫᱚ ᱜᱟᱹᱰᱤ ᱦᱚᱸ ᱵᱟᱠᱚ ᱟᱹᱜᱩᱭᱟ ᱟᱨ ᱟᱞᱮ ᱜᱮ ᱵᱟᱝ ᱪᱤᱠᱟ ᱠᱟᱛᱮ ᱞᱮ ᱤᱫᱤᱭᱟ ᱜᱟᱹᱰᱤ ᱫᱚ᱾ ᱟᱪᱪᱷᱟ, ᱡᱩᱫᱤ ᱟᱯᱮ ᱱᱤᱛᱚᱜᱟᱜ ᱥᱚᱢᱚᱭ ᱨᱮ ᱡᱩᱫᱤ ᱱᱩᱭ ᱥᱚᱨᱠᱟᱨ ᱨᱳᱰ ᱵᱟᱭ ᱵᱮᱱᱟᱣ ᱟᱯᱮᱭᱟ, ᱟᱯᱮ ᱪᱮᱫ ᱯᱮ ᱪᱤᱠᱟᱹᱭᱟ? ᱟᱞᱮ ᱵᱷᱳᱴ ᱵᱟᱞᱮ ᱮᱢᱟᱭᱟ, ᱵᱷᱳᱴ ᱵᱟᱞᱮ ᱮᱢᱟᱭᱟ᱾ ᱟᱞᱮ ᱫᱚ ᱫᱟᱜ ᱨᱮᱭᱟᱜ ᱠᱚᱥᱴᱚ ᱛᱟᱞᱮ, ᱦᱚᱨ ᱨᱮᱭᱟᱜ ᱠᱚᱥᱴᱚ ᱛᱟᱞᱮ, ᱨᱳᱰ ᱨᱮᱭᱟᱜ᱾ ᱟᱸᱡᱚᱢᱮᱜᱼᱟ ᱵᱚᱱ ᱱᱤᱛᱚᱜ ᱥᱚᱢᱚᱭ ᱨᱮ ᱵᱷᱟᱨᱚᱛ ᱟᱞᱮ ᱠᱤ, ᱟᱞᱮ ᱫᱚ ᱥᱚᱨᱠᱟᱨ ᱫᱚ ᱵᱟᱭ ᱧᱮᱞ ᱧᱟᱢᱮᱫ ᱞᱮᱭᱟ? ᱥᱮ ᱟᱞᱮ ᱫᱚ ᱵᱟᱝ ᱠᱟᱱᱟᱞᱮ ᱦᱚᱲ ᱫᱚ? ᱵᱟ, ᱥᱚᱨᱠᱟᱨ ᱱᱚᱣᱟ ᱞᱮᱫᱟ ᱵᱚᱱᱟ ᱜᱨᱟᱢ ᱤᱭᱟᱹ ᱞᱮᱫᱟ ᱵᱚᱱᱟ ᱟᱛᱳ ᱨᱮ, ᱟᱞᱮ ᱫᱚ ᱠᱤ ᱵᱟᱭ ᱧᱮᱞ ᱧᱟᱢᱮᱫ ᱞᱮᱭᱟ ᱥᱚᱨᱠᱟᱨ ᱫᱚ? ᱵᱟᱲᱟᱭ ᱜᱮᱭᱟᱵᱚᱱ ᱵᱷᱟᱨᱚᱛ ᱫᱤᱥᱚᱢ ᱨᱮᱱ ᱥᱮᱫᱟᱭ ᱟᱹᱫᱤᱵᱟᱹᱥᱤ, ᱥᱮᱫᱟᱭ ᱢᱩᱞ ᱵᱩᱱᱤᱭᱟᱹᱫᱤ ᱟᱵᱚ ᱜᱮ ᱠᱟᱱᱟ ᱵᱚᱱ ᱟᱹᱫᱤᱵᱟᱹᱥᱤ, ᱢᱮᱱ ᱫᱚ ᱢᱤᱫ ᱠᱟᱛᱷᱟ ᱨᱮ ᱢᱟᱹᱞᱤᱠ, ᱢᱮᱱᱠᱷᱟᱱ ᱥᱟᱡᱟᱣ ᱟᱠᱟᱫ ᱵᱚᱱᱟ ᱠᱚ ᱠᱚᱠᱚᱭ ᱡᱩᱜᱤ᱾ ᱦᱳᱭ᱾ ᱟᱨ ᱱᱤᱛᱚᱜ ᱥᱚᱢᱚᱭ ᱨᱮ ᱞᱮᱫᱟ ᱵᱚᱱᱟ ᱟᱹᱛᱩ ᱨᱮᱱᱟᱜ ᱱᱚᱝᱠᱟᱱ ᱫᱩᱠ ᱟᱱᱟᱴ ᱡᱟᱦᱟᱸ ᱫᱚ ᱵᱟᱭ ᱧᱮᱞ ᱜᱟᱱᱚᱜᱼᱟ᱾ ᱫᱩᱠ ᱟᱱᱟᱴ ᱨᱮᱜᱮ ᱦᱮᱱᱟᱜ ᱡᱟᱦᱟᱸ ᱥᱚᱢᱚᱥᱥᱟ ᱱᱤᱛᱚᱜ ᱢᱮᱱᱟᱜ ᱠᱚᱣᱟ, ᱟᱹᱰᱤ ᱫᱤᱱ ᱠᱷᱚᱡ ᱜᱮ ᱟᱵᱚ ᱵᱟᱝᱢᱟ ᱡᱚᱝᱜᱽᱞᱤ ᱢᱮᱱᱛᱮ ᱠᱚ ᱞᱮᱠᱷᱟ ᱵᱚᱱᱟ, ᱵᱤᱨ ᱜᱟᱡᱟᱲ ᱨᱮᱜᱮ ᱵᱚᱱ ᱛᱟᱦᱮᱱᱟ ᱢᱮᱱᱛᱮ, ᱚᱞᱚᱜ ᱯᱟᱲᱦᱟᱣ ᱵᱟᱵᱚᱱ ᱵᱟᱲᱟᱭᱟ ᱢᱮᱱᱛᱮ, ᱱᱤᱱᱟᱹᱜ ᱴᱩᱠᱩ ᱫᱚᱵᱚᱱ ᱥᱮᱬᱟ ᱟᱠᱟᱫᱼᱟ ᱟᱵᱚᱣᱟᱜ ᱢᱤᱫᱴᱮᱱ ᱚᱫᱷᱤᱠᱟᱨ ᱢᱮᱱᱟᱜᱼᱟ ᱵᱷᱟᱨᱚᱛ ᱫᱤᱥᱚᱢ ᱨᱮ᱾ ᱟᱨ ᱱᱚᱣᱟ ᱨᱮᱱᱟᱜ ᱥᱚᱠᱛᱚ ᱠᱮᱴᱮᱡ ᱢᱮᱴᱮᱡ ᱡᱟᱦᱟᱸ ᱟᱵᱚᱣᱟᱜ ᱚᱫᱷᱤᱠᱟᱨ ᱠᱟᱱᱟ, ᱢᱮᱱᱫᱚ ᱵᱷᱳᱴ᱾ ᱢᱤᱫᱴᱮᱱ ᱴᱷᱮᱯᱟᱝ ᱪᱷᱟᱯ ᱞᱮᱠᱷᱟᱡ ᱟᱢ 5 ᱵᱚᱪᱷᱚᱨ ᱩᱱᱤ ᱚᱫᱷᱤᱠᱟᱨ ᱨᱮ ᱟᱢᱮ ᱫᱚᱦᱚ ᱠᱟᱢᱟ᱾ ᱢᱮᱱᱠᱷᱟᱱ ᱱᱤᱛᱚᱜᱟᱜ ᱥᱚᱢᱚᱭ ᱜᱮ ᱟᱵᱚ ᱠᱟᱱ ᱛᱟᱵᱚᱱᱟ ᱡᱮ ᱵᱟᱝᱢᱟ ᱵᱷᱳᱴ ᱟᱵᱚ ᱵᱚᱱ ᱵᱚᱭᱠᱚᱴᱟ, ᱱᱩᱠᱩᱣᱟᱜ ᱵᱚᱦᱚᱜ ᱨᱮ ᱵᱚᱞᱚ ᱟᱠᱟᱱᱟ, ᱱᱩᱠᱩᱣᱟᱜ ᱦᱟᱛᱟᱝ ᱨᱮ ᱵᱚᱞᱚ ᱟᱠᱟᱱᱟ, ᱠᱟᱨᱚᱱ ᱵᱷᱳᱴ ᱜᱮ ᱦᱩᱭᱩᱜ ᱠᱟᱱᱟ ᱢᱟᱨᱟᱝ ᱦᱟᱹᱛᱭᱟᱹᱨ᱾ ᱟᱹᱰᱤᱜᱟᱱ ᱦᱚᱲ ᱟᱵᱚ ᱵᱚᱱ ᱧᱮᱞ ᱟᱠᱟᱫᱟ, ᱡᱚᱠᱷᱚᱱ ᱜᱮ ᱵᱷᱳᱴ ᱦᱩᱭᱩᱜᱼᱟ, ᱫᱟᱝ ᱫᱟ ᱦᱮᱛᱟᱝ ᱰᱩᱵᱩᱝ ᱟᱨ ᱦᱮᱛᱟᱝ ᱵᱷᱮᱛᱟᱝ ᱰᱩᱵᱩᱝ ᱠᱟᱛᱮ ᱟᱵᱚ ᱠᱚ ᱞᱟᱫᱮ ᱠᱟᱛᱮ ᱠᱚ ᱤᱫᱤ ᱵᱚᱱᱟ ᱟᱨ ᱠᱚ ᱢᱤᱪᱷᱤᱞ ᱦᱚᱪᱚ ᱵᱚᱱᱟ᱾ ᱚᱠᱚᱭ ᱫᱚ ᱪᱷᱚᱞᱟ ᱠᱚ ᱮᱢᱟ ᱵᱚᱱᱟ, ᱚᱠᱚᱭ ᱫᱚ ᱢᱟᱫᱚᱞ ᱫᱷᱟᱢᱥᱟ ᱠᱚ ᱮᱢᱟ ᱵᱚᱱᱟ, ᱛᱩᱢᱫᱟᱹᱜ ᱴᱟᱢᱟᱠ ᱠᱚ ᱮᱢᱟ ᱵᱚᱱᱟ᱾ ᱢᱮᱱᱠᱷᱟᱱ ᱨᱟᱥᱮ ᱠᱩᱞᱦᱤ ᱨᱮ ᱡᱩᱫᱤ ᱵᱚᱱ ᱧᱮᱞᱟ, ᱛᱩᱢᱫᱟᱹᱜ ᱴᱟᱢᱟᱠ ᱱᱤᱛᱚᱜ ᱦᱚᱸ ᱟᱠᱟᱨᱮ ᱥᱮᱭᱟᱜ ᱠᱟᱱᱟ, ᱥᱟᱹᱛᱤ ᱞᱟᱛᱟᱨ ᱨᱮ ᱥᱮ ᱢᱟᱹᱡᱷᱤ ᱛᱷᱟᱱ ᱨᱮ᱾ ᱱᱩᱠᱩ ᱠᱚ ᱢᱮᱱᱮᱫᱼᱟ, "ᱵᱟᱭ ᱫᱚᱨᱠᱟᱨᱟ ᱛᱩᱢᱫᱟᱹᱜ ᱴᱟᱢᱟᱠ, ᱢᱮᱱᱟᱜ ᱛᱟᱞᱮᱭᱟ ᱥᱮᱫᱟᱭ ᱥᱮᱨᱣᱟ ᱨᱮᱱᱟᱜ, ᱵᱟᱭ ᱫᱚᱨᱠᱟᱨᱟ ᱥᱟᱹᱲᱤ ᱥᱟᱭᱟ, ᱟᱞᱮᱭᱟᱜ ᱫᱚᱨᱠᱟᱨᱟ ᱱᱟᱯᱟᱭ ᱯᱚᱨᱤᱥᱮᱵᱟ, ᱢᱮᱱᱫᱚ ᱨᱳᱰ ᱨᱮᱱᱟᱜ ᱫᱚᱨᱠᱟᱨ ᱛᱟᱞᱮ᱾" ᱱᱚᱣᱟ ᱜᱮᱛᱚ ᱜᱚᱜᱚ ᱛᱟᱠᱚ? ᱦᱮᱸ, ᱦᱮᱸ ᱵᱟᱵᱟ, ᱟᱞᱮ ᱫᱚ ᱚᱱᱟ ᱜᱮ ᱫᱚᱨᱠᱟᱨ᱾ ᱜᱚᱜᱚ, ᱪᱮᱫ ᱛᱟᱢ ᱧᱩᱛᱩᱢ? ᱤᱧᱟᱹᱜ ᱫᱚ ᱠᱟᱹᱴᱤᱡ ᱢᱩᱨᱢᱩ᱾ ᱠᱟᱹᱴᱤᱡ ᱢᱩᱨᱢᱩ᱾ ᱜᱚᱜᱚ, ᱟᱢᱟᱜ? ᱤᱧᱟᱹᱜ ᱫᱚᱨᱥᱚᱱᱤ ᱢᱩᱨᱢᱩ᱾ ᱟᱵᱮᱱ ᱦᱚᱸᱜᱼᱚᱭ ᱠᱟᱜᱚᱡᱽ ᱠᱚ ᱥᱟᱵ ᱠᱟᱛᱮ ᱵᱮᱱ ᱫᱟᱬᱟ ᱵᱟᱲᱟᱭ ᱠᱟᱱᱟ, ᱠᱩᱞᱦᱤ ᱠᱩᱞᱦᱤ ᱨᱮᱵᱮᱱ ᱩᱰᱩᱝ ᱟᱠᱟᱱᱟ, ᱪᱮᱫ ᱫᱩᱠ ᱛᱟᱵᱮᱱ? ᱟᱵᱮᱱ ᱪᱮᱫ ᱠᱚᱥᱴᱚ ᱨᱮ ᱢᱮᱱᱟᱜ ᱵᱮᱱᱟ? ᱪᱮᱫ ᱪᱚᱝ ᱫᱩᱠ ᱫᱚ, ᱟᱞᱮ ᱫᱚ ᱨᱳᱰ ᱪᱟᱹᱭ, ᱟᱨ ᱨᱳᱰ ᱵᱟᱝ ᱡᱩᱫᱤ ᱠᱚ ᱮᱢᱟ ᱞᱮᱭᱟ, ᱟᱞᱮ ᱦᱚᱸ ᱵᱷᱳᱴ ᱵᱟᱞᱮ ᱮᱢᱟ᱾ ᱚᱱᱟᱜᱮ ᱟᱞᱮᱭᱟᱜ ᱫᱚ ᱠᱚᱥᱴᱚ ᱟᱨ ᱫᱟᱜ ᱨᱮᱱᱟᱜ ᱠᱚᱥᱴᱚ ᱛᱟᱞᱮ᱾ ᱟᱨ ᱜᱚᱜᱚ, ᱟᱵᱮᱱ ᱪᱮᱫ ᱵᱮᱱ ᱢᱮᱱᱟ? ᱤᱧ ᱦᱚᱸ ᱚᱱᱟᱜᱮ ᱥᱟᱱᱟᱢ ᱯᱟᱥᱴᱟ ᱠᱷᱚᱡ ᱤᱧ ᱢᱮᱱᱟ, ᱡᱮᱢᱚᱱ ᱨᱳᱰ ᱞᱮ ᱧᱟᱢ ᱢᱟ, ᱟᱨ ᱡᱩᱫᱤ ᱨᱳᱰ ᱵᱟᱠᱚ ᱮᱢᱟ ᱞᱮᱭᱟ, ᱛᱟᱦᱚᱞᱮ ᱵᱷᱳᱴ ᱦᱚᱸ ᱵᱟᱞᱮ ᱮᱢᱟ ᱠᱚᱣᱟ᱾ ᱟᱨ ᱨᱳᱰ ᱠᱚ ᱮᱢᱟ ᱞᱮᱠᱷᱟᱡ ᱵᱷᱳᱴ ᱞᱮ ᱮᱢᱟ ᱠᱚᱜᱮᱭᱟ᱾ ᱵᱷᱳᱴ ᱟᱜᱮ ᱡᱩᱫᱤ ᱨᱳᱰ ᱠᱚᱞᱮ ᱧᱟᱢᱟ, ᱛᱚ ᱵᱷᱳᱴ ᱞᱮ ᱜᱤᱰᱤ ᱠᱮᱭᱟ᱾ ᱴᱷᱤᱠ᱾ ᱟᱨ ᱵᱟᱝᱠᱷᱟᱱ ᱫᱚ ᱵᱟᱞᱮ ᱜᱤᱰᱤᱭᱟ᱾ ᱜᱚᱢᱠᱮ, ᱟᱵᱮᱱ ᱥᱟᱶ ᱩᱯᱨᱩᱢ ᱵᱮᱱ ᱞᱟᱹᱭ ᱛᱟᱵᱮᱱᱟ᱾ ᱟᱪᱪᱷᱟ, ᱟᱹᱞᱤᱧᱟᱜ ᱩᱯᱨᱩᱢ ᱫᱚ ᱦᱩᱭᱩᱜ ᱠᱟᱱᱟ ᱡᱚᱦᱚᱨᱞᱟᱞ ᱢᱩᱨᱢᱩ᱾ ᱢᱟᱥᱮ, ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ ᱱᱚᱣᱟ ᱞᱮᱫᱟᱵᱚᱱᱟ ᱟᱹᱛᱩ ᱯᱟᱦᱴᱟ ᱥᱮᱱ ᱠᱷᱚᱱ? ᱠᱟᱛᱷᱟ ᱫᱚ ᱦᱩᱭᱩᱜ ᱠᱟᱱᱟ, ᱟᱞᱮ ᱫᱚ ᱫᱤᱨᱜᱷᱚ ᱫᱤᱱ ᱠᱷᱚᱱᱟᱜ ᱜᱮ ᱮᱢᱱᱤ ᱛᱮ ᱟᱞᱮ ᱫᱚ ᱱᱚᱛᱮ ᱡᱩᱫᱤᱢ ᱢᱮᱱᱟ ᱟᱱᱟᱲᱟ, ᱚᱸᱰᱮ ᱠᱷᱚᱡ ᱦᱚᱸ 10 ᱠᱤᱞᱳᱢᱤᱴᱟᱨ ᱥᱟᱺᱜᱤᱧ ᱨᱮ ᱢᱮᱱᱟᱜ ᱞᱮᱭᱟ᱾ ᱱᱚᱛᱮ ᱟᱞᱮᱭᱟᱜ ᱪᱮᱫ ᱠᱚ ᱢᱮᱛᱟᱜ ᱠᱟᱱᱟ, ᱵᱟᱥ ᱡᱳᱜᱟᱡᱳᱜᱽ ᱱᱚᱫᱷᱩᱲᱠᱟ, ᱚᱸᱰᱮ ᱠᱷᱚᱱᱟᱜ ᱦᱚᱸ 10 ᱠᱤᱞᱳᱢᱤᱴᱟᱨ ᱯᱷᱟᱨᱟᱠ ᱨᱮ ᱢᱮᱱᱟᱜ ᱞᱮᱭᱟ᱾ ᱛᱚ ᱮᱢᱚᱱ ᱮᱠᱴᱟ ᱡᱟᱭᱜᱟ ᱨᱮ ᱢᱮᱱᱟᱜ ᱞᱮᱭᱟ ᱟᱞᱮ, ᱢᱟᱱᱮ ᱡᱳᱜᱟᱡᱳᱜᱽ ᱠᱷᱚᱱ ᱮᱠᱫᱚᱢ ᱢᱤᱰᱤᱞ ᱯᱚᱭᱮᱱᱴ ᱨᱮ ᱢᱮᱱᱟᱜ ᱞᱮᱭᱟ᱾ ᱮᱠ᱾ ᱫᱩᱭ ᱦᱩᱭᱩᱜ ᱠᱟᱱᱟ, ᱱᱚᱣᱟ ᱢᱚᱛᱟᱵᱚᱥᱛᱟ ᱨᱮ ᱟᱞᱮᱭᱟᱜ ᱯᱩᱵ ᱱᱟᱠᱷᱟ ᱞᱮ ᱪᱟᱞᱟᱜ ᱨᱮᱦᱚᱸ ᱨᱟᱥᱛᱟ ᱵᱮᱦᱟᱞ ᱚᱵᱚᱥᱛᱟ, ᱯᱚᱥᱪᱤᱢ ᱱᱟᱠᱷᱟ ᱞᱮ ᱪᱟᱞᱟᱜ ᱨᱮᱦᱚᱸ ᱵᱮᱦᱟᱞ ᱚᱵᱚᱥᱛᱟ᱾ ᱱᱚᱣᱟ ᱢᱚᱛᱟᱵᱚᱥᱛᱟ ᱨᱮ ᱟᱞᱮ ᱵᱟᱨ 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 16 ᱟᱱᱟ ᱨᱮᱞᱮ ᱫᱩᱲᱩᱵ ᱟᱠᱟᱱᱟ, ᱟᱞᱳᱪᱚᱱᱟ ᱟᱠᱟᱫ ᱞᱮ ᱯᱩᱝᱠᱷᱟᱱᱩᱯᱩᱝᱠᱷᱚ, ᱨᱤᱛᱤ ᱥᱚᱢᱢᱚᱛᱚ ᱟᱞᱮ ᱱᱚᱛᱮ ᱞᱟᱹᱭ ᱠᱮᱫᱟᱭ ᱟᱞᱮᱨᱮᱱ ᱢᱟᱹᱡᱷᱤ ᱦᱚᱲ, ᱯᱚᱧᱪᱟᱭᱮᱛ, ᱱᱚᱛᱮ ᱵᱞᱚᱠ, ᱱᱚᱛᱮ ᱰᱤᱮᱢ, ᱱᱚᱛᱮ ᱡᱮᱞᱟ ᱯᱚᱨᱤᱥᱚᱫᱽ, ᱯᱩᱝᱠᱷᱟᱱᱩᱯᱩᱝᱠᱷᱚ ᱟᱞᱮ ᱫᱚᱨᱠᱷᱟᱥᱛᱚ ᱞᱮ ᱮᱢ ᱠᱟᱫᱟ᱾ ᱫᱚᱨᱠᱷᱟᱥᱛᱚ ᱮᱢ ᱯᱚᱨ ᱟᱞᱮ ᱱᱚᱰᱮ ᱠᱷᱚᱡ ᱦᱚᱲ ᱠᱟᱛᱮᱫ ᱟᱨᱚ ᱚᱱᱟ ᱨᱮᱭᱟᱜ ᱛᱚᱫᱚᱛ ᱛᱤᱱᱟᱹᱜ ᱴᱟ ᱠᱟᱹᱢᱤ ᱞᱟᱦᱟᱣ ᱟᱠᱟᱱᱟ, ᱵᱟᱝ ᱞᱟᱦᱟᱣ ᱟᱠᱟᱱᱟ, ᱛᱚᱫᱟᱨᱚᱠᱤ ᱞᱟᱹᱜᱤᱫ ᱞᱮᱠᱚ ᱪᱟᱞᱟᱣ ᱟᱠᱟᱱ ᱛᱟᱞᱮᱭᱟ ᱟᱞᱮᱨᱮᱱ ᱜᱤᱫᱽᱨᱟᱹ ᱠᱚ, ᱢᱮᱱᱠᱷᱟᱱ ᱥᱚᱫᱩᱛᱛᱚᱨ ᱴᱷᱤᱠ ᱴᱷᱤᱠ ᱵᱟᱠᱚ ᱧᱟᱢ ᱟᱠᱟᱫᱟ᱾ ᱮᱨᱯᱚᱨ ᱚᱸᱰᱮ ᱠᱷᱚᱱᱟᱜ ᱦᱮᱡ ᱠᱟᱛᱮᱫ ᱟᱞᱮ ᱯᱩᱝᱠᱷᱟᱱᱩᱯᱩᱝᱠᱷᱚ 16 ᱟᱱᱟ ᱨᱮ ᱫᱩᱲᱩᱵ ᱠᱟᱛᱮᱫ ᱜᱚᱜᱚ ᱦᱚᱲ, ᱵᱟᱵᱟ ᱦᱚᱲ, ᱥᱟᱱᱟᱢ ᱦᱚᱲ ᱮᱠᱫᱚᱢ ᱥᱚᱢᱚᱢᱮᱞ ᱛᱮ ᱟᱞᱮ ᱱᱚᱣᱟ ᱞᱮ ᱥᱤᱫᱽᱫᱷᱟᱱᱛᱚ ᱟᱠᱟᱫᱟ, ᱟᱞᱮ ᱱᱚᱣᱟ ᱢᱚᱛᱟᱵᱚᱥᱛᱟ ᱨᱮ ᱡᱩᱫᱤ ᱨᱳᱰ ᱵᱟᱝ ᱦᱩᱭᱩᱜ ᱛᱟᱞᱮᱭᱟ, ᱵᱤᱥᱮᱥᱚᱛᱚ ᱢᱮᱱᱞᱤ ᱨᱳᱰ, ᱫᱟᱜ ᱠᱚ, ᱟᱨᱦᱚᱸ ᱮᱢᱟᱱ ᱛᱮᱭᱟᱜ ᱪᱟᱥᱵᱟᱥ ᱜᱷᱟᱹᱴᱛᱤ ᱠᱚ, ᱚᱱᱟ ᱠᱚᱢᱟ ᱢᱮᱱᱟᱜ ᱜᱮ, ᱢᱮᱱᱞᱤ ᱨᱳᱰ, ᱨᱳᱰ ᱡᱩᱫᱤ ᱵᱟᱝ ᱦᱩᱭᱩᱜᱼᱟ, ᱛᱟᱦᱚᱞᱮ ᱠᱷᱟᱡ ᱫᱚ ᱟᱞᱮ ᱫᱚ ᱠᱳᱱᱳ ᱨᱚᱠᱚᱢ ᱵᱷᱟᱵᱽᱛᱮ ᱵᱷᱳᱴ ᱫᱚ ᱵᱟᱞᱮ ᱮᱢᱟ᱾ ᱛᱟᱛᱮ ᱥᱚᱨᱠᱟᱨᱤ ᱟᱢᱞᱟ ᱠᱚ ᱦᱤᱡᱩᱜ, ᱪᱟᱦᱮ ᱱᱮᱛᱟ ᱢᱚᱱᱛᱨᱤ ᱠᱚ ᱦᱤᱡᱩᱜ, ᱯᱨᱚᱭᱳᱡᱚᱱ ᱨᱮ ᱡᱩᱫᱤ ᱨᱟᱥᱴᱨᱚᱯᱚᱛᱤ ᱦᱤᱡᱩᱜᱼᱟ, ᱛᱚᱵᱩᱣ ᱟᱞᱮ ᱫᱚ ᱵᱷᱳᱴ ᱫᱚ ᱵᱟᱝᱞᱮ ᱜᱤᱰᱤᱭᱟ, ᱡᱚᱛᱚᱠᱷᱚᱱ ᱯᱚᱨᱡᱚᱱᱛᱚ ᱨᱳᱰ ᱵᱟᱝ ᱦᱩᱭᱩᱜ᱾ ᱱᱚᱣᱟ ᱜᱮ ᱟᱞᱮᱭᱟᱜ ᱮᱠᱫᱚᱢ ᱢᱩᱪᱟᱹᱫ ᱠᱟᱛᱷᱟ᱾ ᱟᱸᱡᱚᱢ ᱥᱟᱸᱜᱮᱭᱮᱜᱼᱟ ᱵᱚᱱ ᱛᱮᱦᱮᱧ ᱞᱮᱫᱟ ᱵᱚᱱᱟ ᱟᱛᱳ ᱨᱮᱱᱟᱜ ᱡᱟᱦᱟᱸ ᱛᱮᱛᱟᱝ, ᱡᱟᱦᱟᱸ ᱟᱱᱟᱴ, ᱦᱚᱴᱚᱜ ᱨᱮ ᱞᱤᱸᱵᱩᱫ ᱠᱟᱢ ᱠᱷᱟᱡ ᱟᱢ ᱦᱚᱸ ᱛᱷᱤᱨ ᱫᱚ ᱵᱟᱢ ᱛᱟᱦᱮᱱᱟ᱾ ᱛᱚ ᱱᱚᱝᱠᱟᱱ ᱚᱵᱚᱥᱛᱷᱟ ᱨᱮ ᱢᱮᱱᱟᱜ ᱠᱚᱣᱟ ᱟᱠᱚ ᱫᱤᱨᱜᱷᱚᱫᱤᱱ ᱫᱷᱚᱨᱮ ᱱᱚᱣᱟ ᱟᱡᱟᱨ ᱨᱮ, ᱢᱮᱱᱫᱚ ᱱᱚᱣᱟ ᱨᱳᱰ ᱨᱮᱱᱟᱜ ᱚᱵᱚᱥᱛᱷᱟ ᱨᱮ, ᱱᱚᱣᱟ ᱫᱟᱜ ᱨᱮᱱᱟᱜ ᱚᱵᱚᱥᱛᱷᱟ ᱨᱮ ᱫᱤᱨᱜᱷᱚᱫᱤᱱ ᱫᱷᱚᱨᱮ ᱵᱚᱧᱪᱤᱛᱚ ᱟᱠᱟᱱᱟ ᱠᱚ, ᱱᱟᱦᱟᱪᱟᱨ ᱟᱠᱟᱱᱟ ᱠᱚ, ᱟᱨ ᱛᱮᱦᱮᱧ ᱵᱟᱠᱚ ᱥᱟᱦᱟᱣ ᱫᱟᱲᱮᱭᱟᱜ ᱠᱟᱱᱛᱮ ᱛᱮᱦᱮᱧ ᱱᱚᱣᱟ ᱨᱳᱰ ᱨᱮᱠᱚ ᱟᱬᱜᱚ ᱟᱠᱟᱱᱟ᱾ ᱟᱨ ᱱᱚᱣᱟ ᱰᱤᱢᱟᱱᱰ ᱠᱚ ᱫᱚᱦᱚᱭᱮᱫᱼᱟ, ᱟᱜᱟᱢᱤ ᱵᱤᱫᱷᱟᱱ ᱥᱚᱵᱷᱟ ᱨᱮ ᱟᱠᱚ ᱵᱷᱳᱴ ᱵᱟᱠᱚ ᱜᱤᱰᱤᱭᱟ ᱡᱩᱫᱤ ᱟᱠᱚᱣᱟᱜ ᱨᱳᱰ ᱵᱟᱝ ᱵᱮᱱᱟᱜᱼᱟ᱾ ᱟᱹᱰᱤ ᱢᱟᱨᱟᱝ ᱠᱟᱛᱷᱟ ᱠᱚ ᱢᱮᱱ ᱠᱮᱫᱟ, ᱡᱩᱫᱤ ᱨᱟᱥᱴᱨᱚᱯᱚᱛᱤ ᱦᱚᱸ ᱦᱤᱡᱩᱜᱼᱟ, ᱡᱟᱦᱟᱸ ᱫᱚ number 1 citizen of India, ᱡᱟᱦᱟᱸᱭ ᱵᱷᱟᱨᱚᱛ ᱫᱤᱥᱚᱢ ᱨᱮ ᱱᱟᱢᱵᱟᱨ 1, 1 ᱱᱚᱢᱵᱚᱨ ᱜᱩᱱᱛᱤ ᱨᱮ ᱦᱤᱡᱩᱜ ᱛᱟᱵᱚᱱᱟ, ᱩᱱᱤ ᱥᱩᱫᱽᱫᱷᱟᱹᱭ ᱦᱮᱡ ᱞᱮᱱ ᱨᱮᱦᱚᱸ ᱱᱩᱠᱩ ᱵᱷᱳᱴ ᱵᱟᱠᱚ ᱜᱤᱰᱤᱭᱟ᱾ ᱛᱟᱦᱚᱞᱮ ᱵᱚᱱ ᱵᱩᱡᱷᱟᱹᱣ ᱫᱟᱲᱮᱭᱟᱜ ᱠᱟᱱᱟ ᱱᱩᱠᱩᱣᱟᱜ ᱛᱮᱛᱟᱝ ᱛᱤᱱᱟᱹᱜ ᱴᱟ, ᱠᱷᱟᱸᱜᱚᱲ ᱛᱤᱱᱟᱹᱜ ᱴᱟ, ᱛᱤᱱᱟᱹᱜ ᱜᱟᱱ ᱠᱚ ᱱᱟᱦᱟᱪᱟᱨ ᱟᱠᱟᱱ ᱛᱮ ᱱᱚᱝᱠᱟᱱᱟᱜ ᱠᱟᱛᱷᱟ ᱢᱮᱢᱮᱱ ᱥᱟᱱᱟᱭᱮᱫ ᱠᱚᱣᱟ᱾ ᱟᱨ ᱱᱚᱣᱟ ᱜᱮ ᱦᱩᱭᱩᱜ ᱠᱟᱱᱟ ᱥᱟᱱᱛᱟᱲ ᱥᱟᱶᱛᱟ ᱨᱮᱱᱟᱜ ᱱᱤᱛᱚᱜᱟᱜ ᱥᱚᱢᱚᱭ ᱨᱮᱱᱟᱜ ᱟᱵᱚᱣᱟᱜ ᱡᱟᱦᱟᱸ ᱞᱟᱹᱲᱦᱟᱹᱭ ᱨᱮᱱᱟᱜ ᱦᱚᱨᱟ᱾ ᱱᱤᱛᱚᱜ ᱠᱚ ᱵᱩᱡᱽ ᱟᱠᱟᱫᱼᱟ ᱵᱷᱳᱴ ᱫᱚ ᱪᱮᱫ ᱠᱟᱱᱟ᱾ ᱟᱹᱰᱤ ᱜᱟᱱ ᱦᱚᱲ ᱚᱱᱮᱧ ᱞᱟᱹᱭ ᱠᱮᱫ, ᱛᱩᱢᱫᱟᱹᱜ ᱴᱟᱢᱟᱠ ᱛᱮᱵᱚᱱ ᱟᱹᱠᱷᱨᱤᱧᱚᱜᱼᱟ, ᱫᱷᱩᱛᱤ ᱥᱟᱹᱲᱤ ᱛᱮᱵᱚᱱ ᱟᱹᱠᱷᱨᱤᱧᱚᱜᱼᱟ, ᱦᱟᱺᱰᱤ ᱯᱟᱹᱣᱨᱟᱹ ᱛᱮᱵᱚᱱ ᱟᱹᱠᱷᱨᱤᱧᱚᱜᱼᱟ, ᱪᱷᱚᱞᱟ ᱠᱚᱞᱟ ᱛᱮᱵᱚᱱ ᱟᱹᱠᱷᱨᱤᱧᱚᱜᱼᱟ, ᱢᱮᱱᱠᱷᱟᱱ ᱵᱟᱝ, ᱵᱷᱳᱴ ᱡᱟᱦᱟᱸ ᱠᱟᱱ ᱛᱤᱧᱟᱹ, 5 ᱵᱚᱪᱷᱚᱨ ᱞᱟᱹᱜᱤᱫ ᱢᱤᱫᱴᱮᱱ ᱦᱚᱲ ᱚᱫᱷᱤᱠᱟᱨᱤᱧ ᱮᱢᱟᱭ ᱠᱟᱱᱟ᱾ ᱢᱟᱱᱮ ᱤᱧ ᱫᱚ ᱵᱟᱹᱧ ᱧᱮᱞᱟ, ᱫᱤᱠᱩ ᱫᱚ ᱚᱱᱟ ᱠᱚᱠᱚ ᱧᱮᱞᱟ, ᱚᱠᱚᱭ ᱤᱧ ᱚᱲᱟᱜ ᱮ ᱤᱢᱟᱹᱧᱟ, ᱚᱠᱚᱭ ᱤᱧ ᱪᱟᱹᱠᱨᱤᱭ ᱤᱢᱟᱹᱧᱟ, ᱚᱠᱚᱭ ᱤᱧ ᱨᱳᱰ ᱮ ᱤᱢᱟᱹᱧᱟ, ᱚᱠᱚᱭ ᱤᱧ ᱱᱟᱯᱟᱭ ᱯᱚᱨᱤᱥᱮᱵᱟᱭ ᱤᱢᱟᱹᱧᱟ, ᱩᱱᱤ ᱵᱷᱳᱴᱤᱧ ᱮᱢᱟᱭᱟ᱾ ᱟᱨ ᱟᱵᱚ ᱫᱚ ᱚᱱᱟ ᱫᱚ ᱵᱟᱝ, 50 ᱴᱟᱠᱟ ᱢᱤᱫ ᱵᱳᱛᱚᱞ ᱮᱢᱟᱜ ᱢᱮᱭᱟ, ᱦᱩᱭᱱᱟ, ᱵᱷᱳᱴ ᱮᱢ ᱜᱤᱰᱤ ᱟᱫᱮᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱠᱫᱮᱵ ᱢᱩᱨᱢᱩ᱾ ᱟᱞᱮᱭᱟᱜ ᱫᱚ ᱟᱹᱰᱤ ᱠᱚᱥᱴᱚ ᱨᱟᱥᱛᱟ ᱱᱚᱣᱟ, ᱛᱟᱨ ᱢᱟᱱᱮ ᱤᱧ ᱛᱚ ᱯᱩᱨᱩᱥ ᱠᱷᱚᱡ ᱫᱚ ᱵᱤᱥᱟᱞ ᱜᱮ, ᱛᱟᱨ ᱢᱟᱱᱮ ᱥᱚᱨᱟᱵᱚᱱ ᱫᱤᱱ ᱥᱟᱭᱠᱮᱞ ᱛᱟᱥᱟᱜ ᱛᱤᱧᱟᱹ, ᱠᱚᱥᱴᱚ ᱠᱟᱛᱮᱧ ᱪᱟᱞᱟᱜᱼᱟ᱾ ᱦᱤᱡᱩᱜ ᱛᱮᱦᱚᱸ ᱟᱹᱰᱤ ᱠᱚᱥᱴᱚ, ᱦᱮᱞᱟᱜ ᱥᱚᱢᱚᱭ ᱠᱚᱥᱴᱚ ᱜᱮ᱾ ᱛᱟᱣ ᱚᱱᱟᱛᱮ ᱟᱞᱮ ᱡᱚᱛᱚ ᱢᱟᱹᱡᱷᱤ ᱠᱚ ᱟᱞᱮ ᱱᱤᱭᱟᱹᱛᱮ ᱢᱮᱱᱫᱟᱞᱮ ᱡᱮᱢᱚᱱ ᱨᱳᱰ ᱡᱮᱢᱚᱱ ᱟᱵᱚ ᱵᱚᱱ ᱫᱟᱲᱮᱭᱟᱜ ᱠᱷᱟᱡ ᱫᱚ ᱵᱷᱟᱹᱞᱤ ᱜᱮ, ᱟᱨ ᱡᱩᱫᱤ ᱵᱟᱵᱚᱱ ᱫᱟᱲᱮᱭᱟᱜᱼᱟ ᱛᱟᱦᱚᱞᱮ ᱵᱚᱱ ᱵᱚᱭᱠᱚᱴᱟ᱾ ᱤᱧ ᱦᱚᱸ ᱚᱱᱟ ᱥᱚᱢᱚᱨᱛᱷᱚᱱ ᱨᱮ ᱢᱤᱱᱟᱹᱧᱟ᱾ ᱟᱨ ᱱᱚᱝᱠᱟᱱᱟᱜ ᱟᱱᱟᱴ, ᱱᱚᱝᱠᱟᱱᱟᱜ ᱮᱴᱠᱮᱴᱚᱬᱮ ᱵᱟᱝ ᱦᱩᱭᱩᱜ ᱛᱟᱠᱚ ᱢᱟ, ᱥᱟᱶᱛᱟ ᱮᱵᱷᱮᱱ ᱱᱚᱣᱟ ᱨᱮᱱᱟᱜ ᱟᱥ ᱟᱨ ᱯᱟᱹᱛᱭᱟᱹᱣ ᱮ ᱫᱚᱦᱚᱭᱟ᱾ ᱡᱟᱦᱟᱸ ᱫᱚ ᱱᱚᱣᱟ ᱵᱤᱫᱷᱟᱱ ᱥᱚᱵᱷᱟ ᱠᱮᱱᱫᱨᱚ ᱨᱮ ᱡᱟᱦᱟᱸ ᱱᱤᱛᱚᱜ 244 ᱱᱚᱢᱵᱚᱨ ᱵᱤᱫᱷᱟᱱ ᱥᱚᱵᱷᱟ ᱨᱮ ᱡᱟᱦᱟᱸ ᱱᱤᱛᱚᱜ ᱱᱚᱣᱟ ᱟᱛᱳ ᱢᱮᱱᱟᱜᱼᱟ, ᱢᱮᱱᱫᱚ ᱠᱟᱥᱤᱯᱩᱨ ᱵᱤᱫᱷᱟᱱ ᱥᱚᱵᱷᱟ, ᱡᱟᱦᱟᱸ ᱫᱚ ᱚᱝᱥᱚ ᱱᱚᱢᱵᱚᱨ ᱦᱩᱭᱩᱜ ᱠᱟᱱᱟ 166᱾ ᱱᱚᱣᱟ ᱵᱤᱫᱷᱟᱱ ᱥᱚᱵᱷᱟ ᱮᱨᱤᱭᱟ ᱨᱮ ᱡᱟᱦᱟᱸ ᱱᱚᱣᱟ ᱞᱮᱫᱟᱵᱚᱱᱟ ᱟᱛᱳ ᱨᱮ ᱟᱜᱟᱢᱤ ᱵᱤᱫᱷᱟᱱ ᱥᱚᱵᱷᱟ ᱠᱷᱚᱱᱟᱜ ᱯᱩᱨᱟᱹᱯᱩᱨᱤ ᱥᱚᱠᱛᱚ ᱟᱨ ᱠᱮᱴᱮᱡ ᱢᱮᱴᱮᱡ ᱠᱚ ᱩᱪᱷᱟᱹᱱ ᱠᱮᱜᱼᱟ ᱡᱮ ᱨᱳᱰ ᱵᱟᱝ ᱦᱩᱭᱩᱜᱼᱟ, ᱢᱟᱱᱮ ᱵᱷᱳᱴ ᱦᱚᱸ ᱵᱟᱝ ᱦᱩᱭᱩᱜᱼᱟ᱾ ᱟᱸᱡᱚᱢ ᱥᱟᱸᱜᱮᱭᱮᱜᱼᱟ ᱵᱚᱱ ᱱᱤᱛᱚᱜᱟᱜ ᱥᱚᱢᱚᱭ ᱨᱮ ᱱᱩᱠᱩᱣᱟᱜ ᱜᱟᱨᱡᱟᱣ, ᱡᱟᱦᱟᱸ ᱫᱚ ᱱᱚᱣᱟ ᱞᱮᱫᱟᱵᱚᱱᱟ ᱟᱛᱳ ᱨᱮᱱᱟᱜ ᱡᱟᱦᱟᱸ ᱱᱚᱣᱟ ᱠᱮᱴᱮᱡ ᱢᱮᱴᱮᱡ ᱦᱩᱝᱠᱟᱨ, ᱡᱟᱦᱟᱸ ᱫᱚ ᱥᱚᱨᱠᱟᱨ ᱦᱚᱸ ᱵᱟᱭ ᱦᱤᱞᱟᱹᱣ ᱫᱟᱲᱮᱭᱟᱠᱚᱣᱟ, ᱟᱠᱚᱣᱟᱜ ᱚᱫᱷᱤᱠᱟᱨ ᱵᱟᱠᱚ ᱧᱟᱢᱟ ᱢᱮᱱᱛᱮ ᱨᱟᱥᱛᱟ ᱵᱟᱠᱚ ᱟᱲᱟᱜᱟ᱾ ᱛᱚ ᱴᱷᱤᱠ ᱜᱮᱭᱟ, ᱢᱟ ᱟᱨ ᱥᱟᱸᱜᱮ ᱵᱟᱝ ᱞᱟᱹᱭ ᱠᱟᱛᱮ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸ ᱱᱚᱣᱟ ᱟᱠᱚᱣᱟᱜ ᱛᱮᱛᱟᱝ ᱢᱮᱱᱫᱚ ᱞᱮᱫᱟᱵᱚᱱᱟ ᱟᱛᱳ ᱨᱮᱱᱟᱜ ᱱᱚᱣᱟ ᱠᱚᱥᱴᱚ ᱫᱤᱥᱚᱢ ᱦᱚᱲ ᱛᱟᱞᱟᱨᱮ ᱯᱟᱥᱱᱟᱣ ᱠᱮᱜᱼᱟ᱾ ᱟᱨ ᱥᱟᱱᱟᱢ ᱦᱚᱲ ᱡᱩᱫᱤ ᱱᱚᱝᱠᱟᱱᱟᱜ ᱫᱩᱠ ᱨᱮ ᱢᱮᱱᱟᱜ ᱵᱚᱱᱟ, ᱞᱮᱫᱟᱵᱚᱱᱟ ᱟᱛᱳ ᱦᱚᱲ ᱵᱚᱱ ᱜᱚᱲᱚ ᱟᱠᱚ ᱢᱟ ᱟᱨ ᱵᱚᱱ ᱥᱟᱯᱳᱨᱴ ᱠᱚᱢᱟ᱾ ᱟᱨ ᱱᱚᱝᱠᱟᱱᱟᱜ ᱡᱟᱦᱟᱸ ᱛᱤᱱᱟᱹᱜ ᱟᱵᱚᱣᱟᱜ ᱥᱚᱝᱵᱤᱫᱷᱟᱱᱤᱠ ᱚᱫᱷᱤᱠᱟᱨ, ᱢᱳᱣᱞᱤᱠ ᱚᱫᱷᱤᱠᱟᱨ ᱟᱞᱚ ᱵᱚᱱ ᱨᱮᱡ ᱦᱚᱪᱚᱜ ᱢᱟ, ᱟᱞᱚ ᱵᱚᱱ ᱦᱚᱨᱚᱱ ᱦᱚᱪᱚᱜ ᱢᱟ, ᱱᱚᱣᱟ ᱜᱮ ᱥᱟᱶᱛᱟ ᱮᱵᱷᱮᱱ ᱠᱷᱚᱡᱚᱜ ᱠᱟᱱᱟ᱾ ᱟᱨ ᱱᱩᱠᱩ ᱦᱚᱸ ᱟᱠᱚᱣᱟᱜ ᱮᱴᱠᱮᱴᱚᱬᱮ ᱠᱷᱚᱱ ᱠᱚ ᱵᱟᱧᱪᱟᱜ ᱢᱟ, ᱢᱮᱱᱫᱚ ᱨᱳᱰ ᱠᱷᱚᱱᱟᱜ, ᱫᱟᱜ ᱠᱷᱚᱱᱟᱜ, ᱥᱟᱱᱟᱢ ᱞᱮᱠᱟᱱ ᱯᱚᱨᱤᱥᱮᱵᱟ ᱠᱷᱚᱱᱟᱜ᱾ ᱱᱚᱣᱟ ᱡᱟᱦᱟᱸ ᱵᱷᱤᱰᱤᱭᱳ ᱠᱟᱱᱟ, ᱥᱟᱸᱜᱮ ᱠᱮ ᱥᱟᱸᱜᱮ ᱟᱵᱚ ᱯᱟᱥᱱᱟᱣ ᱛᱟᱵᱚᱱ ᱯᱮ, ᱱᱩᱠᱩ ᱥᱟᱯᱳᱨᱴ ᱠᱚ ᱛᱟᱵᱚᱱ ᱯᱮ᱾ ᱟᱨ ᱱᱚᱣᱟ ᱡᱟᱦᱟᱸ 16 ᱟᱱᱟ ᱟᱛᱳ ᱨᱮᱱ ᱢᱟᱹᱡᱷᱤ ᱵᱟᱵᱟ ᱥᱟᱶᱛᱮ ᱥᱟᱱᱟᱢ ᱛᱟᱨᱟ ᱯᱷᱟᱹᱠᱟᱹᱲ ᱫᱟᱯᱟᱞ ᱨᱮᱱ ᱦᱚᱲ ᱠᱚ ᱡᱟᱦᱟᱸ ᱨᱟᱭᱤᱴ ᱯᱨᱚᱥᱮᱥ ᱛᱟᱞᱟᱛᱮ ᱟᱠᱚᱣᱟᱜ ᱠᱟᱹᱢᱤ ᱠᱚ ᱞᱟᱦᱟᱭᱮᱫ, ᱱᱚᱣᱟ ᱞᱟᱹᱜᱤᱫ ᱟᱭᱢᱟ ᱥᱟᱨᱦᱟᱣ ᱪᱟᱞ ᱠᱟᱛᱮᱫ ᱛᱮᱦᱮᱧ ᱱᱚᱣᱟ ᱠᱷᱟᱴᱚ ᱢᱟᱪᱷᱟ ᱱᱚᱣᱟ ᱟᱹᱰᱤ ᱢᱟᱨᱟᱝ ᱫᱩᱠ ᱟᱨ ᱟᱱᱟᱴ ᱨᱮᱱᱟᱜ ᱠᱟᱛᱷᱟ ᱱᱚᱣᱟ ᱫᱤᱥᱚᱢ ᱦᱚᱲ ᱛᱟᱞᱟᱨᱮ ᱪᱟᱯᱟᱫ ᱜᱚᱫ ᱠᱟᱫᱟ᱾ ᱟᱨ ᱱᱚᱣᱟ ᱠᱷᱚᱵᱚᱨ ᱱᱚᱰᱮ ᱜᱮ ᱠᱮᱪᱮᱫ ᱠᱮᱜᱼᱟ᱾ ᱦᱳᱭ ᱢᱟ ᱥᱟᱱᱟᱢ ᱠᱚ ᱫᱚᱦᱲᱟ ᱛᱮ ᱫᱩᱠᱷᱟᱹᱞᱤ ᱡᱚᱦᱟᱨ᱾ ᱡᱚᱦᱟᱨ, ᱡᱚᱦᱟᱨ᱾ रोड चाही, रोड चाही, रोड नहीं तो वोट नहीं। আগে রোড পরে ভোট। রোড নাই তো ভোট নাই। রোড, রোড, রোড চাই। রোড নাই তো ভোট নাই। অবিলম্বে আমাদের দাবি মানতে হবে। আমাদের দাবি মানতে হবে। আমাদের দাবি মানতে হবে। মানতে হবে, মানতে হবে। রোড নাই তো ভোট নাই। রোড, রোড, রোড চাই। আগে রোড পরে ভোট। রোড, রোড, রোড চাই। লেদাবোনা রোড চাই। রোড, রোড, রোড চাই। লেদাবোনা রোড চাই।